ᱢᱟᱱᱮ ᱪᱮᱫ? ᱢᱤᱫᱴᱟᱝ ᱦᱤᱱᱫᱩ ᱴᱷᱮᱱ ᱠᱚ ᱯᱟᱱᱛᱮ ᱧᱟᱢ ᱠᱟᱫᱟ, ᱟᱨ ᱢᱤᱫ ᱦᱚᱲ ᱫᱚ ᱤᱥᱟᱹᱭ ᱴᱷᱮᱱ ᱠᱚ ᱯᱟᱱᱛᱮ ᱧᱟᱢ ᱠᱟᱫᱟ᱾ ᱴᱷᱤᱠ ᱟᱪᱷᱮ, ᱟᱫᱚ ᱚᱱᱟ ᱞᱮᱠᱟᱛᱮ ᱟᱵᱚ ᱫᱚ ᱚᱠᱚᱭ ᱢᱤᱫ ᱵᱚᱱᱟ ᱵᱟᱵᱟ, ᱟᱨ ᱚᱠᱚᱭᱟᱜ ᱠᱟᱛᱷᱟ ᱚᱠᱚᱭ ᱟᱸᱡᱚᱢᱟ? ᱡᱚᱦᱟᱨ ᱜᱮ᱾ ᱦᱮᱸ, ᱡᱚᱦᱟᱨ ᱜᱮ ᱢᱟᱨᱟᱝ ᱵᱩᱨᱩ᱾ ᱡᱚᱦᱟᱨ, ᱡᱚᱦᱟᱨ᱾ ᱱᱚᱛᱮ ᱤᱧ ᱡᱷᱟᱲᱠᱷᱚᱸᱰ ᱥᱮᱫ ᱠᱷᱚᱱᱟᱜ ᱤᱧ ᱢᱮᱱᱮᱫᱼᱟ, ᱯᱩᱨᱵᱤ ᱥᱤᱝᱵᱷᱩᱢ, ᱡᱷᱟᱲᱠᱷᱚᱸᱰ᱾ ᱟᱨ ᱟᱹᱛᱩ ᱫᱚ ᱦᱟᱸᱜ ᱪᱟᱹᱴᱟᱹᱱᱤᱫᱟ, ᱯᱳᱥᱴ ᱚᱯᱷᱤᱥ ᱵᱷᱟᱜᱟᱵᱟᱱᱫᱤ, ᱛᱷᱟᱱᱟ ᱰᱩᱢᱵᱟᱨᱤᱭᱟᱹ, ᱯᱩᱨᱵᱤ ᱥᱤᱝᱵᱷᱩᱢ, ᱡᱷᱟᱲᱠᱷᱚᱸᱰ᱾ ᱧᱩᱛᱩᱢ ᱫᱚ ᱦᱟᱸᱜ ᱵᱷᱟᱜᱽᱢᱟᱛ ᱢᱩᱨᱢᱩ᱾ ᱟᱪᱪᱷᱟ᱾ ᱵᱷᱟᱜᱽᱢᱟᱛ ᱢᱩᱨᱢᱩ, ᱦᱮᱸ᱾ ᱦᱳᱭ, ᱦᱳᱭ᱾ ᱟᱫᱚ ᱚᱱᱠᱟᱜᱮ ᱯᱟᱱᱛᱮ ᱯᱟᱱᱛᱮ ᱛᱮ ᱱᱚᱢᱵᱚᱨ ᱧᱟᱢ ᱦᱩᱭᱱᱟ᱾ ᱟᱫᱚ ᱟᱹᱵᱤᱱ ᱥᱟᱞᱟᱜ ᱪᱮ, ᱦᱳᱭ, ᱟᱫᱚ ᱨᱚᱲ ᱨᱮ ᱱᱟᱦᱟᱜ ᱠᱤᱪᱷᱤ ᱱᱟᱦᱟᱜ ᱛᱟᱵᱚᱱ ᱱᱟᱥᱮᱱᱟᱜ ᱢᱮᱱᱟᱜ ᱛᱟᱵᱚᱱᱟ᱾ ᱟᱹᱞᱤᱧ ᱟᱹᱵᱤᱱ ᱱᱚᱛᱮ ᱱᱟᱦᱟᱜ ᱞᱮ ᱨᱚᱲᱟ᱾ ᱵᱟᱝ, ᱵᱟᱝ, ᱟᱹᱞᱤᱧ ᱟᱹᱵᱤᱱ ᱟᱞᱮ ᱫᱚ ᱵᱟᱞᱮ ᱨᱚᱲᱟ, ᱤᱧ ᱫᱚ ᱵᱟᱹᱧ ᱨᱚᱲᱟ, ᱚᱱᱠᱟ ᱵᱟᱞᱟᱝ ᱨᱚᱲᱟ᱾ ᱦᱚᱧᱦᱟᱨ ᱦᱚᱭ ᱵᱟᱝ ᱠᱟᱱᱟ ᱞᱟᱝ, ᱦᱳᱭ, ᱦᱳᱭ᱾ ᱵᱟᱦᱚᱧᱦᱟᱨ ᱨᱮᱭᱟᱜ ᱵᱟᱝ ᱠᱟᱱᱟ ᱞᱟᱝ, ᱟᱞᱮ ᱫᱚ ᱢᱟᱱᱮ ᱵᱚᱭᱦᱟ ᱠᱟᱱᱟ ᱞᱟᱝ ᱥᱮ ᱟᱯᱟᱦᱚᱱ ᱠᱟᱱᱟ ᱞᱟᱝ, ᱦᱳᱭ, ᱦᱳᱭ᱾ ᱡᱟᱭᱦᱳᱠ, ᱢᱟᱱᱮ ᱟᱢ ᱤᱧ ᱜᱮᱞᱟᱝ ᱨᱚᱲᱟ᱾ ᱟᱢ ᱤᱧ ᱜᱮ ᱱᱟᱦᱟᱜ, ᱦᱳᱭ᱾ ᱟᱫᱚ ᱱᱟᱥᱮᱱᱟᱜ ᱦᱟᱸᱜ ᱱᱚᱛᱮᱱᱟᱜ ᱚᱵᱷᱭᱟᱥ ᱡᱟᱦᱟᱸ ᱟᱫᱚᱛ ᱱᱟᱦᱟᱜ ᱢᱮᱱᱟᱜᱼᱟ, ᱟᱫᱚ ᱚᱱᱠᱟ ᱜᱮ ᱦᱩᱭ ᱜᱚᱫᱚᱜᱼᱟ᱾ ᱟᱫᱚ ᱴᱷᱤᱠ ᱜᱮᱭᱟ, ᱪᱮᱥᱴᱟ ᱨᱤᱠᱟᱹ ᱦᱩᱭᱩᱜᱼᱟ᱾ ᱟᱫᱚ ᱱᱚᱜᱼᱚᱭ ᱱᱟᱦᱟᱜ ᱟᱢᱟᱜ ᱦᱚᱸ ᱯᱷᱳᱱ ᱱᱚᱢᱵᱚᱨ ᱯᱟᱱᱛᱮ ᱯᱟᱱᱛᱮ ᱛᱮ ᱯᱟᱱᱛᱮ ᱧᱟᱢ ᱦᱩᱭᱱᱟ᱾ ᱟᱫᱚ ᱢᱤᱫᱴᱟᱝ ᱜᱟᱯᱟᱞᱢᱟᱨᱟᱣ ᱨᱮᱱᱟᱜ ᱱᱟᱥᱮᱱᱟᱜ ᱢᱚᱱᱮᱨᱮ ᱨᱟᱹᱥᱠᱟᱹ ᱪᱮ ᱟᱸᱥ ᱟᱛᱨᱮᱭᱮᱱᱟ ᱦᱟᱸᱜ᱾ ᱦᱮᱸ, ᱦᱮᱸ, ᱢᱟ ᱜᱟᱞᱢᱟᱨᱟᱣ ᱟᱞᱟᱝ᱾ ᱦᱳᱭ, ᱦᱳᱭ᱾ ᱢᱤᱱᱟᱹᱧ ᱜᱮᱭᱟ᱾ ᱦᱳᱭ᱾ ᱟᱫᱚ ᱦᱚᱞᱟ ᱢᱟᱦᱫᱮᱨ ᱠᱷᱚᱱ ᱜᱮ ᱯᱷᱳᱱ ᱯᱷᱳᱱ ᱛᱮ ᱱᱟᱦᱟᱜ ᱵᱟᱝ ᱞᱟᱜᱟᱣ ᱜᱚᱫᱚᱜ ᱠᱟᱱ ᱛᱟᱦᱮᱸᱫ᱾ ᱟᱫᱚ ᱢᱤᱫ ᱫᱤᱱ ᱵᱟᱝ ᱢᱤᱫ ᱫᱤᱱ ᱜᱮ ᱱᱟᱦᱟᱜ ᱞᱟᱜᱟᱜ ᱜᱮᱭᱟ ᱱᱟᱦᱟᱜ᱾ ᱟᱫᱚ ᱱᱩᱭ ᱟᱵᱚᱭᱤᱡ ᱰᱚᱠᱴᱚᱨ ᱥᱩᱵᱳᱫᱷ ᱦᱟᱸᱥᱫᱟ ᱛᱤᱠᱤᱱ ᱥᱟᱞᱟᱜ ᱫᱚ ᱦᱟᱸᱜ ᱨᱚᱯᱚᱲ ᱵᱟᱲᱟ ᱦᱩᱭᱱᱟ ᱟᱹᱰᱤ ᱜᱟᱱ ᱜᱮ᱾ ᱦᱳᱭ᱾ ᱟᱫᱚ ᱱᱚᱜᱼᱚᱭ ᱱᱟᱦᱟᱜ ᱫᱷᱚᱨᱚᱢ ᱛᱟᱞᱟ ᱨᱮᱜᱮ ᱟᱵᱚ ᱱᱟᱦᱟᱜ ᱟᱹᱰᱤ ᱞᱮᱠᱟ ᱵᱚ ᱦᱩᱸᱰᱟᱹ ᱦᱟᱹᱴᱤᱧ ᱟᱠᱟᱱᱟ ᱱᱟᱦᱟᱜ᱾ ᱟᱞᱮ ᱢᱟ ᱦᱟᱸᱜ ᱱᱚᱛᱮ ᱥᱟᱨᱱᱟ ᱱᱟᱦᱟᱜ, ᱟᱨ ᱚᱱᱛᱮ ᱢᱟ ᱱᱟᱦᱟᱜ ᱟᱯᱮ ᱥᱟᱹᱨᱤ, ᱟᱨ ᱚᱠᱟ ᱥᱮᱫ ᱪᱚ ᱵᱤᱫᱤᱱ, ᱚᱠᱟ ᱥᱮᱫ ᱪᱚ ᱪᱮᱫ ᱞᱮᱠᱟ ᱱᱟᱦᱟᱜ ᱢᱟᱨᱟᱝ ᱵᱩᱨᱩ ᱪᱮ ᱪᱮᱫ ᱠᱚ ᱦᱟᱸᱜ ᱠᱚ ᱞᱟᱹᱭᱮᱫ ᱛᱟᱵᱚᱱᱟ᱾ ᱟᱫᱚ ᱥᱚᱸᱜᱮ ᱱᱟᱦᱟᱜ ᱠᱟᱛᱷᱟ ᱞᱤᱧ ᱟᱛᱨᱮ ᱜᱚᱫ ᱠᱮᱜᱼᱟ, ᱟᱨ ᱥᱚᱸᱜᱮ ᱱᱟᱦᱟᱜ ᱟᱛᱨᱮ ᱦᱩᱭ ᱜᱚᱫ ᱮᱱᱟ᱾ ᱠᱷᱟᱴᱚ ᱨᱮᱜᱮ ᱱᱟᱦᱟᱜ ᱮᱦᱚᱵ ᱦᱩᱭ ᱜᱚᱫ ᱮᱱᱟ᱾ ᱟᱫᱚ ᱢᱟᱥᱮ, ᱟᱫᱚ ᱱᱚᱣᱟ ᱫᱷᱚᱨᱚᱢ ᱛᱟᱞᱟᱨᱮ ᱚᱠᱟ ᱞᱮᱠᱟ ᱵᱚ ᱡᱩᱢᱤᱫ ᱞᱮᱱᱠᱷᱟᱱ ᱴᱷᱤᱠᱚᱜ ᱛᱟᱵᱚᱱᱟ? ᱡᱮᱢᱚᱱ ᱢᱤᱫᱴᱟᱝ ᱞᱮᱠᱟᱱ ᱫᱟᱨᱮ ᱵᱩᱴᱟᱹ ᱨᱮᱱ ᱦᱚᱲ ᱠᱟᱱᱟ ᱵᱚ, ᱟᱫᱚ ᱢᱤᱫᱴᱟᱝ ᱞᱮᱠᱟ ᱦᱩᱱᱟᱹᱝ ᱚᱱᱠᱟ ᱞᱮᱠᱟ ᱵᱚ ᱩᱯᱨᱩᱢ ᱞᱮᱱᱠᱷᱟᱱ ᱦᱩᱱᱟᱹᱝ ᱱᱟᱯᱟᱭᱚᱜᱼᱟ᱾ ᱟᱫᱚ ᱟᱢ ᱥᱮᱫ ᱠᱷᱚᱱ ᱫᱤᱥ ᱦᱩᱫᱤᱥ ᱠᱟᱹᱴᱤᱡ ᱤᱧ ᱠᱷᱚᱡᱚᱜ ᱠᱟᱱᱟ᱾ ᱦᱮᱸ, ᱦᱮᱸ᱾ ᱠᱟᱛᱷᱟ ᱦᱩᱭᱩᱜ ᱠᱟᱱᱟ, ᱟᱵᱚ ᱫᱚ ᱯᱤᱞᱪᱩ ᱦᱟᱲᱟᱢ ᱨᱮᱱ ᱦᱚᱯᱚᱱ ᱠᱟᱱᱟ ᱵᱚᱱ᱾ ᱦᱳᱭ, ᱦᱳᱭ᱾ ᱱᱚᱣᱟ ᱫᱚ ᱚᱠᱟ ᱤᱭᱟᱹ ᱨᱮᱵᱚᱱ ᱧᱟᱢᱟ? ᱟᱵᱚᱣᱟᱜ ᱥᱟᱱᱛᱟᱲ ᱡᱟᱹᱛᱤᱭᱟᱜ ᱫᱷᱚᱨᱚᱢ ᱜᱨᱚᱱᱛᱷᱚ ᱥᱟᱥᱛᱚᱨ ᱠᱟᱛᱷᱟ ᱡᱚᱢᱥᱤᱢ ᱵᱤᱱᱛᱤ ᱨᱮᱵᱚᱱ ᱧᱟᱢᱟ᱾ ᱟᱪᱪᱷᱟ᱾ ᱡᱚᱢᱥᱤᱢ ᱵᱤᱱᱛᱤ ᱨᱮᱱᱟᱜ ᱜᱮ ᱟᱵᱚ ᱥᱤᱥᱤᱨᱡᱚᱱ, ᱟᱵᱚ ᱥᱟᱱᱛᱟᱲ ᱥᱮ ᱦᱚᱲ ᱦᱚᱯᱚᱱ ᱠᱚᱣᱟᱜ ᱥᱚᱢᱟᱡᱽ ᱵᱮᱵᱚᱥᱛᱷᱟ ᱚᱸᱰᱮ ᱠᱷᱚᱱ ᱜᱮ ᱟᱹᱲᱛᱤ ᱠᱟᱱᱟ᱾ ᱦᱳᱭ, ᱦᱳᱭ᱾ ᱟᱵᱚ ᱛᱟᱦᱞᱮ ᱟᱵᱚ ᱱᱚᱣᱟ ᱨᱮ ᱢᱮᱱᱟᱜᱼᱟ ᱪᱷᱟᱹᱴᱭᱟᱹᱨ ᱵᱤᱱᱛᱤ, ᱱᱚᱣᱟ ᱨᱮ ᱢᱮᱱᱟᱜᱼᱟ ᱵᱟᱯᱞᱟ ᱵᱤᱱᱛᱤ, ᱱᱚᱣᱟ ᱨᱮ ᱢᱮᱱᱟᱜᱼᱟ ᱵᱷᱟᱸᱰᱟᱱ ᱵᱤᱱᱛᱤ, ᱦᱳᱭ᱾ ᱱᱚᱣᱟ ᱨᱮ ᱢᱮᱱᱟᱜᱼᱟ ᱠᱟᱨᱟᱢ ᱵᱤᱱᱛᱤ᱾ ᱦᱮᱸ, ᱦᱮᱸ᱾ ᱟᱫᱚ ᱚᱱᱟ ᱥᱟᱹᱨᱤ ᱫᱷᱚᱨᱚᱢ ᱨᱮᱱᱟᱜ ᱚᱱᱟ ᱥᱟᱥᱛᱚᱨ ᱠᱟᱛᱷᱟ ᱡᱚᱢᱥᱤᱢ ᱵᱤᱱᱛᱤ ᱨᱮᱜᱮ ᱯᱤᱞᱪᱩ ᱦᱟᱲᱟᱢ ᱯᱤᱞᱪᱩ ᱵᱩᱲᱦᱤ ᱫᱚᱵᱚᱱ ᱧᱟᱢ ᱠᱤᱱᱟ᱾ ᱟᱪᱪᱷᱟ, ᱟᱪᱪᱷᱟ᱾ ᱥᱮ ᱠᱟᱨᱟᱢ ᱵᱤᱱᱛᱤ ᱨᱮᱵᱚᱱ ᱧᱟᱢ ᱠᱤᱱᱟ᱾ ᱟᱫᱚ ᱮᱴᱟᱜ ᱮᱴᱟᱜ ᱠᱟᱛᱷᱟ ᱨᱮᱫᱚ ᱵᱟᱵᱚᱱ ᱧᱟᱢ ᱠᱤᱱᱟ ᱛᱚ᱾ ᱦᱳᱭ, ᱦᱳᱭ᱾ ᱟᱵᱚ ᱡᱚᱢᱥᱤᱢ ᱵᱤᱱᱛᱤ ᱨᱮᱜᱮ ᱵᱚᱱ ᱧᱟᱢᱮᱭᱟ, ᱞᱤᱴᱟᱹ ᱵᱚᱱ ᱧᱟᱢᱮᱭᱟ, ᱡᱟᱦᱟᱸᱭ ᱞᱤᱴᱟᱹ ᱜᱚᱸᱥᱟᱭ ᱵᱚᱱ ᱧᱟᱢᱮᱭᱟ᱾ ᱛᱟᱭᱚᱢ ᱫᱟᱨᱟᱢ ᱨᱮ ᱡᱟᱦᱟᱸ ᱟᱵᱚ ᱛᱟᱞᱟᱨᱮ ᱢᱟᱨᱟᱝ ᱵᱩᱨᱩ ᱨᱩᱯ ᱨᱮ ᱵᱚᱱ ᱫᱮᱵᱟ ᱥᱮᱵᱟᱭᱮ ᱠᱟᱱ ᱫᱚ᱾ ᱦᱮᱸ, ᱦᱮᱸ᱾ ᱱᱚᱣᱟ ᱨᱮᱜᱮ ᱟᱵᱚ ᱡᱟᱦᱮᱨ ᱛᱷᱟᱱ ᱵᱚᱱ ᱧᱟᱢᱟ᱾ ᱟᱪᱪᱷᱟ᱾ ᱟᱵᱚ ᱱᱚᱣᱟ ᱨᱮᱜᱮ ᱢᱟᱹᱡᱷᱤ ᱛᱷᱟᱱ ᱵᱚᱱ ᱧᱟᱢᱟ᱾ ᱟᱨ ᱡᱮ ᱥᱚᱢᱚᱭ ᱢᱚᱧᱪᱚᱯᱩᱨᱤ ᱨᱮ ᱴᱷᱟᱹᱠᱩᱨ ᱮ ᱟᱬᱜᱚ ᱞᱮᱱᱟ, ᱫᱮᱵᱟᱞᱳᱠ ᱟᱬᱜᱚ ᱞᱮᱱᱟ, ᱱᱚᱰᱮ ᱢᱚᱧᱪᱚᱯᱩᱨᱤ ᱨᱮ ᱪᱟᱹᱣᱲᱤᱭᱟᱹ ᱢᱮᱞᱟ ᱠᱚ ᱵᱮᱱᱟᱣ ᱞᱮᱫᱟ, ᱟᱪᱟᱨ ᱵᱤᱪᱟᱹᱨ ᱞᱮᱫᱟ ᱠᱚ, ᱚᱱᱟᱜᱮ ᱛᱮᱦᱮᱧ ᱟᱵᱚ ᱛᱟᱞᱟᱨᱮ ᱢᱟᱹᱡᱷᱤ ᱛᱷᱟᱱ᱾ ᱟᱪᱪᱷᱟ, ᱟᱪᱪᱷᱟ᱾ ᱡᱟᱦᱟᱸ ᱥᱮᱨᱢᱟᱯᱩᱨᱤ ᱠᱷᱚᱱ ᱴᱷᱟᱹᱠᱩᱨ ᱴᱷᱟᱹᱠᱨᱟᱹᱱ ᱢᱚᱧᱪᱚᱯᱩᱨᱤ ᱠᱤᱱ ᱟᱬᱜᱚ ᱞᱮᱱᱟ, ᱟᱨ ᱢᱚᱧᱪᱚᱯᱩᱨᱤ ᱨᱮ ᱞᱤᱴᱟᱹ ᱛᱮ ᱟᱡ ᱫᱟᱹᱭ ᱛᱮ ᱱᱚᱣᱟ ᱚᱲᱟᱜ ᱠᱤᱱ ᱥᱟᱹᱲᱤᱢ ᱠᱤᱱ ᱫᱟᱵ ᱠᱮᱫᱟ, ᱛᱟᱨᱟᱪᱟᱞ ᱠᱤᱱ ᱫᱟᱵ ᱞᱮᱫᱟ, ᱥᱮᱨᱢᱟᱯᱩᱨᱤ ᱠᱷᱚᱱ ᱠᱤᱱ ᱟᱬᱜᱚ ᱦᱮᱡ ᱮᱱ ᱫᱚ, ᱚᱱᱟᱜᱮ ᱛᱮᱦᱮᱧ ᱟᱵᱚ ᱛᱟᱞᱮ ᱡᱟᱦᱮᱨ ᱥᱟᱹᱲᱤᱢ᱾ ᱟᱪᱪᱷᱟ᱾ ᱛᱟᱦᱞᱮ ᱡᱟᱦᱟᱸ ᱨᱮ ᱴᱷᱟᱹᱠᱩᱨ ᱴᱷᱟᱹᱠᱨᱟᱹᱱ ᱟᱬᱜᱚ ᱞᱮᱱᱟ, ᱚᱱᱟ ᱦᱩᱭᱩᱜ ᱠᱟᱱᱟ ᱡᱟᱦᱮᱨ ᱛᱷᱟᱱ᱾ ᱡᱟᱦᱟᱸ ᱨᱮ ᱴᱷᱟᱹᱠᱩᱨᱮ ᱟᱪᱟᱨ ᱵᱤᱪᱟᱹᱨ ᱞᱮᱫᱟ, ᱚᱱᱟ ᱦᱩᱭᱩᱜ ᱠᱟᱱᱟ ᱢᱟᱹᱡᱷᱤ ᱛᱷᱟᱱ᱾ ᱦᱳᱭ, ᱦᱳᱭ᱾ ᱱᱚᱣᱟ ᱠᱟᱛᱷᱟ ᱚᱠᱟ ᱨᱮᱵᱚᱱ ᱧᱟᱢᱟ? ᱡᱚᱢᱥᱤᱢ ᱵᱤᱱᱛᱤ ᱨᱮᱵᱚᱱ ᱧᱟᱢᱟ᱾ ᱟᱪᱪᱷᱟ, ᱟᱪᱪᱷᱟ᱾ ᱟᱫᱚ ᱡᱚᱢᱥᱤᱢ ᱵᱤᱱᱛᱤ ᱨᱮ ᱟᱵᱚ ᱴᱷᱟᱹᱠᱩᱨ ᱴᱷᱟᱹᱠᱨᱟᱹᱱ ᱚᱠᱟ ᱠᱟᱛᱷᱟ ᱨᱮ, ᱚᱠᱟ ᱩᱯᱟᱠᱷᱟᱱ ᱨᱮ, ᱚᱠᱟ ᱠᱟᱹᱦᱱᱤ ᱠᱩᱫᱩᱢ ᱠᱤᱥᱟᱹ ᱠᱟᱹᱦᱱᱤ ᱨᱮ ᱵᱟᱵᱚᱱ ᱧᱟᱢ ᱠᱤᱱᱟ᱾ ᱦᱮᱸ, ᱦᱮᱸ᱾ ᱢᱮᱱᱠᱷᱟᱱ ᱡᱚᱠᱷᱚᱱ ᱡᱚᱢᱥᱤᱢ ᱵᱤᱱᱛᱤ ᱨᱮᱵᱚᱱ ᱵᱚᱞᱚᱱᱟ, ᱠᱟᱨᱟᱢ ᱵᱤᱱᱛᱤ ᱨᱮᱵᱚᱱ ᱵᱚᱞᱚᱱᱟ, ᱟᱵᱚ ᱧᱟᱢ ᱠᱤᱱᱟ ᱵᱚᱱ᱾ ᱛᱟᱭ ᱛᱚ? ᱛᱟᱦᱞᱮ ᱫᱷᱟᱹᱨᱛᱤ ᱨᱮᱱ ᱛᱤᱱᱟᱹᱜ ᱢᱟᱹᱱᱢᱤ ᱢᱮᱱᱟᱜ ᱠᱚᱫᱚ ᱡᱚᱛᱚ ᱜᱮ ᱟᱠᱚᱣᱟᱜ ᱥᱟᱥᱛᱚᱨ ᱠᱟᱛᱷᱟ, ᱫᱷᱚᱨᱚᱢ ᱜᱨᱚᱱᱛᱷᱚ ᱳᱨᱤᱭᱮᱱᱴᱮᱰ ᱜᱮ ᱥᱚᱢᱟᱡᱽ ᱛᱟᱠᱚ᱾ ᱦᱳᱭ, ᱦᱳᱭ᱾ ᱟᱨ ᱚᱱᱟ ᱥᱚᱢᱟᱡᱽ ᱳᱨᱤᱭᱮᱱᱴᱮᱰ ᱜᱮ ᱡᱟᱹᱛᱤ ᱛᱟᱠᱚ᱾ ᱛᱟᱦᱞᱮ ᱟᱵᱚ ᱦᱤᱱᱫᱩ ᱫᱤᱠᱩ ᱦᱚᱸ ᱟᱠᱚᱣᱟᱜ ᱯᱩᱨᱟᱱ, ᱜᱤᱛᱟ ᱯᱩᱨᱟᱱ ᱳᱨᱤᱭᱮᱱᱴᱮᱰ ᱥᱚᱢᱟᱡᱽ ᱵᱮᱵᱚᱥᱛᱷᱟ ᱛᱟᱠᱚ᱾ ᱦᱮᱸ, ᱦᱮᱸ᱾ ᱛᱩᱲᱩᱠ ᱠᱚᱣᱟᱜ ᱠᱳᱨᱟᱱ ᱳᱨᱤᱭᱮᱱᱴᱮᱰ ᱵᱮᱵᱚᱥᱛᱷᱟ ᱛᱟᱠᱚ᱾ ᱟᱪᱪᱷᱟ᱾ ᱤᱥᱟᱹᱭ ᱠᱚᱣᱟᱜ ᱵᱟᱭᱵᱮᱞ ᱳᱨᱤᱭᱮᱱᱴᱮᱰ ᱵᱮᱵᱚᱥᱛᱷᱟ ᱛᱟᱠᱚ᱾ ᱱᱩᱠᱩ ᱦᱤᱱᱫᱩ ᱠᱚ ᱥᱮ ᱛᱩᱲᱩᱠ ᱠᱚ ᱟᱠᱚᱣᱟᱜ ᱫᱷᱚᱨᱚᱢ ᱜᱨᱚᱱᱛᱷᱚ ᱥᱟᱥᱛᱚᱨ ᱠᱟᱛᱷᱟ ᱠᱚ ᱢᱤᱫ ᱛᱤᱞᱤᱧ ᱦᱚᱸ ᱵᱟᱠᱚ ᱦᱟᱱᱛᱮ ᱱᱟᱛᱮᱭᱟ᱾ ᱛᱟᱦᱞᱮ ᱟᱵᱚ ᱪᱮᱫ ᱵᱚᱱ ᱦᱟᱱᱛᱮ ᱱᱟᱛᱮ ᱮᱛᱮᱫ ᱛᱮ ᱢᱮᱱᱟᱜ ᱛᱟᱵᱚᱱᱟ? ᱟᱵᱚ ᱡᱚᱢᱥᱤᱢ ᱵᱤᱱᱛᱤ ᱳᱨᱤᱭᱮᱱᱴᱮᱰ ᱵᱮᱵᱚᱥᱛᱷᱟ ᱛᱟᱵᱚᱱ᱾ ᱟᱪᱪᱷᱟ᱾ ᱛᱟᱦᱞᱮ ᱱᱚᱣᱟ ᱡᱚᱢᱥᱤᱢ ᱵᱤᱱᱛᱤ ᱫᱚ ᱞᱤᱴᱟᱹᱣᱟᱜ ᱢᱚᱪᱟ ᱨᱮᱱᱟᱜ ᱵᱟᱹᱱᱤ ᱠᱟᱱᱟ᱾ ᱟᱪᱪᱷᱟ, ᱟᱪᱪᱷᱟ᱾ ᱟᱪᱪᱷᱟ, ᱩᱱᱤ ᱫᱚ ᱩᱯᱨᱩᱢ ᱠᱮᱫ ᱵᱚᱱᱟ, ᱱᱩᱭ ᱫᱚ ᱴᱷᱟᱹᱠᱩᱨ ᱠᱟᱱᱟᱭ, ᱱᱩᱭ ᱫᱚ ᱴᱷᱟᱹᱠᱨᱟᱹᱱ ᱠᱟᱱᱟᱭ, ᱱᱚᱣᱟ ᱫᱚ ᱡᱟᱦᱮᱨ ᱛᱷᱟᱱ ᱱᱚᱰᱮ ᱵᱮᱱᱟᱣ ᱦᱩᱭᱱᱟ᱾ ᱦᱳᱭ, ᱟᱯᱮ ᱱᱚᱝᱠᱟ ᱛᱟᱦᱮᱱ ᱯᱮ, ᱟᱯᱮ ᱵᱚᱭᱦᱟ ᱵᱚᱭᱦᱟ ᱟᱞᱚᱯᱮ, ᱢᱤᱫ ᱯᱟᱹᱨᱤᱥ ᱨᱮ ᱟᱞᱚᱯᱮ ᱵᱟᱯᱞᱟᱜᱼᱟ᱾ ᱦᱮᱸ᱾ ᱡᱚᱠᱷᱚᱱ ᱫᱮᱵ ᱵᱷᱟᱵ ᱨᱮ ᱤᱧ ᱥᱚᱸᱜᱮ ᱯᱮ ᱛᱟᱦᱮᱸ ᱠᱟᱱᱟ, ᱩᱱ ᱫᱚ ᱢᱤᱫ ᱯᱟᱹᱨᱤᱥ ᱤᱧ ᱵᱟᱯᱞᱟ ᱞᱮᱫ ᱯᱮᱭᱟ᱾ ᱠᱟᱨᱚᱱ ᱩᱱ ᱫᱚ ᱢᱟᱹᱱᱢᱤ ᱵᱟᱠᱚ ᱛᱟᱦᱮᱸ ᱠᱟᱱᱟ, ᱢᱟᱹᱱᱢᱤ ᱯᱟᱨᱪᱟᱣ ᱠᱚ ᱦᱩᱭᱩᱜᱼᱟ᱾ ᱦᱳᱭ, ᱦᱳᱭ᱾ ᱟᱨ ᱤᱱᱟᱹ ᱢᱤᱫᱴᱟᱝ ᱥᱚᱢᱚᱭ ᱟᱨᱦᱚᱸ ᱥᱟᱥᱟᱝ ᱵᱮᱨᱮᱞ ᱟᱬᱜᱚ ᱠᱟᱛᱮ ᱦᱟᱹᱴᱤᱧ ᱠᱮᱫ ᱠᱷᱟᱱ ᱞᱟᱹᱭ ᱫᱟ, ᱚᱠᱟ ᱞᱮᱠᱟ ᱫᱮᱵ ᱵᱷᱟᱵ ᱨᱮ ᱤᱧ ᱥᱚᱸᱜᱮ ᱜᱟᱛᱮ ᱠᱟᱛᱮ ᱯᱮ ᱠᱟᱹᱢᱤ ᱦᱚᱪᱚ ᱞᱮᱫ ᱯᱮ ᱫᱚᱧ, ᱟᱫᱚ ᱚᱱᱠᱟ ᱫᱚ ᱟᱞᱚᱯᱮ ᱵᱮᱵᱚᱦᱟᱨᱟ, ᱟᱞᱚᱯᱮ ᱟᱪᱟᱨᱟ, ᱟᱞᱚᱯᱮ ᱥᱮᱨᱣᱟᱭᱟ᱾ ᱟᱪᱪᱷᱟ, ᱟᱪᱪᱷᱟ᱾ ᱟᱫᱚ ᱱᱚᱜᱼᱚᱭ ᱱᱚᱣᱟ ᱠᱟᱛᱷᱟ ᱞᱮᱠᱟᱛᱮ ᱟᱵᱚ ᱦᱚᱲ ᱦᱚᱯᱚᱱ ᱫᱚ, ᱥᱟᱱᱛᱟᱲ ᱫᱚ ᱥᱟᱹᱨᱤ ᱫᱷᱚᱨᱚᱢ ᱠᱟᱱᱟ ᱵᱚᱱ᱾ ᱟᱪᱪᱷᱟ᱾ ᱪᱮᱫᱟᱜ ᱥᱟᱹᱨᱤ ᱫᱷᱚᱨᱚᱢ ᱠᱟᱱᱟ ᱵᱚᱱ? ᱚᱠᱚᱭ ᱞᱟᱹᱭᱟᱫ ᱵᱚᱱᱟ? ᱞᱤᱴᱟᱹᱭ ᱞᱟᱹᱭᱟᱫ ᱵᱚᱱᱟ᱾ ᱟᱪᱪᱷᱟ᱾ ᱫᱟᱨᱮ ᱨᱩᱯ ᱨᱮ ᱥᱟᱱᱟᱢ ᱫᱮᱵᱟᱞᱳᱠ ᱠᱚ, ᱮᱠᱚᱨᱰᱤᱝ ᱴᱩ ᱡᱚᱢᱥᱤᱢ ᱵᱤᱱᱛᱤ, ᱫᱮᱵᱟᱞᱳᱠ ᱠᱚ ᱴᱷᱟᱹᱠᱩᱨᱮ ᱥᱤᱨᱡᱟᱹᱣ ᱠᱮᱫ ᱠᱚᱣᱟ, ᱨᱚᱦᱚᱭ ᱠᱮᱫ ᱠᱚᱣᱟ, ᱚᱱᱟ ᱢᱩᱫᱽᱨᱮ ᱟᱡ ᱫᱚ ᱥᱟᱨᱡᱚᱢ ᱫᱟᱨᱮ ᱨᱩᱯ ᱨᱮ ᱨᱚᱦᱚᱭᱮᱱᱟᱭ᱾ ᱦᱮᱸ, ᱦᱮᱸ᱾ ᱱᱩᱭ ᱞᱤᱴᱟᱹᱭ ᱩᱯᱨᱩᱢ ᱠᱮᱫ ᱵᱚᱱᱟ, ᱱᱩᱜᱼᱩ ᱱᱩᱭ ᱡᱟᱦᱟᱸᱭ ᱥᱟᱨᱡᱚᱢ ᱫᱟᱨᱮ ᱨᱩᱯ ᱨᱮ ᱡᱟᱦᱟᱸᱭ ᱨᱚᱦᱚᱭᱮᱱ ᱫᱚ, ᱱᱩᱭ ᱜᱮ ᱟᱯᱮᱨᱮᱱ ᱫᱚ ᱥᱤᱥᱤᱨᱡᱟᱹᱣᱤᱡ ᱴᱷᱟᱹᱠᱩᱨ ᱠᱟᱱᱟᱭ᱾ ᱦᱳᱭ᱾ ᱟᱯᱮ ᱛᱟᱞᱟᱨᱮ ᱡᱟᱦᱟᱸᱭ ᱡᱤᱣᱤ ᱢᱮᱱᱟᱭ ᱫᱚ, ᱱᱩᱭ ᱜᱮ ᱴᱷᱟᱹᱠᱩᱨ ᱠᱟᱱᱟᱭ᱾ ᱟᱪᱪᱷᱟ᱾ ᱱᱩᱭ ᱫᱚ ᱚᱠᱟ ᱠᱷᱚᱱ ᱦᱮᱡ ᱮᱱᱟ? ᱡᱮ ᱦᱟᱸᱥ ᱦᱟᱸᱥᱤᱞ ᱪᱮᱬᱮ ᱨᱮ ᱵᱟᱨᱭᱟ ᱢᱟᱹᱱᱢᱤ ᱦᱟᱸᱥ ᱦᱟᱸᱥᱤᱞ ᱪᱮᱬᱮ ᱵᱮᱱᱟᱣ ᱠᱮᱫ ᱠᱤᱱ ᱫᱚ, ᱚᱱᱟᱨᱮ ᱟᱭᱟᱜ ᱡᱤᱣᱤ ᱦᱟᱹᱴᱤᱧ ᱚᱝ ᱛᱮ ᱢᱟᱹᱱᱢᱤᱭᱟᱜ ᱡᱤᱣᱤ ᱨᱚᱦᱚᱭ ᱠᱟᱱᱟ᱾ ᱨᱚᱦᱚᱭ ᱠᱟᱱᱟ, ᱦᱮᱸ᱾ ᱚᱱᱟ ᱦᱟᱸᱥ ᱦᱟᱸᱥᱤᱞ ᱠᱷᱚᱱ, ᱵᱤᱞᱤ ᱠᱷᱚᱱᱟᱜ ᱵᱟᱨᱭᱟ ᱢᱟᱹᱱᱢᱤ ᱠᱤᱱ ᱦᱩᱭᱱᱟ, ᱩᱱᱠᱤᱱ ᱜᱮ ᱯᱤᱞᱪᱩ ᱦᱟᱲᱟᱢ ᱯᱤᱞᱪᱩ ᱵᱩᱲᱦᱤ᱾ ᱦᱳᱭ, ᱦᱳᱭ᱾ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱠᱚ ᱛᱟᱞᱟᱛᱮ ᱟᱵᱚ ᱵᱚᱱ ᱦᱮᱡ ᱟᱠᱟᱱ ᱛᱮ, ᱴᱷᱟᱹᱠᱩᱨᱟᱜ ᱡᱤᱣᱤ ᱫᱚ ᱟᱵᱚ ᱴᱷᱮᱱ ᱞᱟᱹᱭᱟ, ᱱᱚᱣᱟ ᱡᱤᱣᱤ ᱫᱚ ᱟᱯᱮ ᱴᱷᱮᱱ ᱟᱹᱛᱤᱧ ᱦᱮᱡ ᱟᱠᱟᱱᱟ᱾ ᱚᱱᱟᱛᱮ ᱱᱩᱜᱼᱩ ᱱᱩᱭ ᱴᱷᱟᱹᱠᱩᱨ ᱡᱟᱦᱟᱸᱭ ᱥᱤᱥᱤᱨᱡᱟᱹᱣᱤᱡ ᱫᱚ ᱡᱤᱣ ᱨᱩᱯ ᱨᱮ ᱟᱯᱮ ᱴᱷᱮᱱ ᱢᱮᱱᱟᱭ ᱠᱷᱟᱹᱛᱤᱨ ᱛᱮ ᱴᱷᱟᱹᱠᱩᱨ ᱫᱚ ᱴᱷᱟᱹᱠᱩᱨ ᱡᱤᱣᱤ ᱠᱚ ᱢᱮᱛᱟᱭᱟ᱾ ᱟᱪᱪᱷᱟ᱾ ᱟᱨ ᱱᱩᱭᱟᱜ ᱱᱚᱜᱼᱚ ᱱᱟ ᱡᱤᱣᱤ ᱯᱟᱞᱟᱣ ᱜᱮ ᱥᱟᱹᱨᱤᱭᱟ᱾ ᱟᱯᱮ ᱛᱟᱦᱞᱮ ᱡᱮ ᱡᱤᱣᱤ ᱢᱮᱱᱟᱭ ᱫᱚ ᱱᱩᱭ ᱜᱮ ᱥᱟᱹᱨᱤᱭᱟᱭ᱾ ᱱᱩᱭ ᱡᱩᱫᱤ ᱩᱰᱩᱠᱮᱫ ᱠᱷᱟᱱᱮ, ᱡᱤᱣᱤ ᱡᱩᱫᱤ ᱪᱟᱞᱟᱣᱮᱱ ᱠᱷᱟᱱ, ᱛᱟᱦᱞᱮ ᱢᱟᱹᱱᱢᱤᱭᱟᱜ ᱱᱚᱣᱟ ᱦᱚᱲᱢᱚ ᱫᱚ ᱮᱲᱮ ᱡᱚᱵᱽᱨᱟᱭᱮᱱᱟ᱾ ᱚᱱᱟᱛᱮ ᱱᱚᱜᱼᱚ ᱱᱟ ᱡᱤᱵᱚᱱ ᱟᱵᱚᱣᱟᱜ ᱛᱤᱱᱟᱹᱜ ᱱᱚᱣᱟ ᱡᱚᱢᱥᱤᱢ ᱵᱤᱱᱛᱤ ᱨᱮᱱᱟᱜ ᱠᱟᱛᱷᱟ ᱢᱮᱱᱟᱜ ᱫᱚ, ᱥᱩᱫᱷᱩ ᱡᱤᱣᱤ, ᱢᱟᱱᱮ ᱚᱠᱟ ᱞᱮᱠᱟᱛᱮ ᱥᱚᱢᱟᱡᱽ ᱵᱮᱵᱚᱥᱛᱷᱟ ᱱᱟᱯᱟᱭ ᱛᱟᱦᱮᱱᱟ, ᱵᱤᱥᱥᱚ ᱪᱚᱨᱟᱪᱚᱨ ᱥᱮ ᱫᱷᱟᱹᱨᱛᱤ ᱯᱩᱨᱤ ᱱᱟᱯᱟᱭ ᱛᱟᱦᱮᱱᱟ, ᱫᱟᱨᱮ ᱱᱟᱹᱲᱤ ᱵᱚᱸᱜᱟ ᱨᱩᱯ ᱨᱮ ᱢᱮᱱᱟᱜ ᱠᱚᱣᱟ, ᱱᱩᱠᱩ ᱵᱚᱱ ᱫᱮᱵᱟ ᱥᱮᱵᱟ ᱠᱚᱣᱟ᱾ ᱱᱚᱜᱼᱚ ᱱᱟ ᱥᱟᱱᱟᱢ ᱠᱚ ᱥᱮᱵᱟ ᱨᱮᱱᱟᱜ ᱠᱟᱹᱢᱤ ᱜᱮ ᱦᱩᱭᱩᱜ ᱠᱟᱱᱟ ᱱᱚᱜᱼᱚ ᱱᱟ ᱡᱚᱢᱥᱤᱢ ᱵᱤᱱᱛᱤ᱾ ᱟᱫᱚ ᱚᱱᱟᱛᱮ ᱞᱟᱹᱭ ᱠᱮᱫᱟᱭ ᱡᱮ ᱟᱯᱮᱭᱟᱜ ᱡᱟᱦᱟᱸ ᱫᱷᱚᱨᱚᱢ ᱯᱮ ᱟᱪᱟᱨᱟ, ᱡᱤᱣᱤ ᱨᱩᱯ ᱨᱮᱯᱮ ᱟᱪᱟᱨ ᱠᱷᱟᱹᱛᱤᱨ ᱛᱮ ᱱᱩᱭ ᱫᱚ ᱱᱚᱣᱟ, ᱚᱱᱟ ᱫᱷᱚᱨᱚᱢ ᱨᱮᱱᱟᱜ ᱧᱩᱛᱩᱢ ᱫᱚ ᱥᱟᱹᱨᱤ ᱫᱷᱚᱨᱚᱢ ᱤᱧ ᱧᱩᱢᱟᱫ ᱯᱮᱭᱟ᱾ ᱟᱪᱪᱷᱟ, ᱟᱪᱪᱷᱟ᱾ ᱟᱫᱚ ᱱᱚᱜᱼᱚᱭ ᱛᱟᱵᱚᱱ ᱢᱤᱛᱷᱳᱞᱚᱡᱤ᱾ ᱦᱮᱸ, ᱦᱮᱸ᱾ ᱮᱵᱟᱨ ᱟᱵᱚ ᱥᱟᱦᱟ ᱦᱚᱲ ᱠᱟᱱᱟ ᱵᱚᱱ, ᱡᱟᱦᱟᱸᱭ ᱥᱚᱸᱜᱮ ᱵᱚᱱ ᱛᱟᱦᱮᱱᱟ ᱩᱱᱠᱩ ᱞᱮᱠᱟ ᱵᱚᱱ ᱟᱪᱟᱨᱟ᱾ ᱫᱟᱜ ᱞᱮᱠᱟᱱ ᱦᱚᱲ ᱠᱟᱱᱟ ᱵᱚᱱ᱾ ᱪᱮᱫᱟᱜ? ᱱᱚᱜᱼᱚᱭ ᱡᱮ ᱡᱚᱢᱥᱤᱢ ᱵᱤᱱᱛᱤ ᱢᱚᱬᱮ ᱥᱤᱧ ᱢᱚᱬᱮ ᱧᱤᱫᱟᱹ ᱵᱤᱱᱛᱤ ᱨᱮᱦᱚᱸ ᱢᱤᱫ ᱡᱟᱭᱜᱟ ᱨᱮᱦᱚᱸ ᱛᱟᱯᱟᱢ ᱛᱩᱯᱩᱫ ᱵᱟᱹᱱᱩᱜᱼᱟ᱾ ᱟᱪᱪᱷᱟ᱾ ᱛᱟᱭ ᱛᱚ? ᱛᱟᱦᱞᱮ ᱟᱵᱚ ᱚᱱᱟ ᱦᱤᱥᱟᱹᱵ ᱨᱮᱫᱚ ᱢᱤᱫᱴᱟᱝ ᱠᱟᱛᱷᱟ ᱫᱚ ᱜᱚᱴᱟ ᱜᱮ ᱢᱮᱱᱟᱜᱼᱟ, ᱠᱟᱨᱚᱱ ᱢᱟᱹᱡᱷᱤ ᱥᱤᱥᱴᱮᱢ ᱨᱮᱱ ᱦᱚᱲ ᱠᱟᱱᱟ ᱵᱚᱱ᱾ ᱢᱟᱹᱡᱷᱤ ᱫᱚ ᱮᱱᱦᱤᱞᱳᱜ ᱪᱟᱹᱣᱲᱤᱭᱟᱹ ᱢᱮᱞᱟ ᱨᱮ ᱫᱮᱵᱟᱞᱳᱠ ᱠᱚ ᱛᱟᱞᱟᱨᱮ ᱴᱷᱟᱹᱠᱩᱨ ᱜᱮ ᱢᱟᱹᱡᱷᱤ ᱦᱟᱲᱟᱢ ᱞᱮᱱᱟᱭ᱾ ᱚᱱᱟ ᱢᱟᱹᱡᱷᱤ ᱨᱮᱱᱟᱜ ᱚᱱᱟ ᱯᱟᱴᱟ ᱛᱮᱦᱮᱧ ᱢᱟᱹᱡᱷᱤ ᱛᱷᱟᱱ ᱛᱟᱞᱟᱛᱮ, ᱡᱟᱦᱮᱨ ᱛᱷᱟᱱ ᱛᱟᱞᱟᱛᱮ ᱢᱟᱹᱱᱢᱤ ᱴᱷᱮᱱ ᱪᱟᱞ ᱟᱠᱟᱱᱟ᱾ ᱱᱩᱠᱩ ᱫᱚ ᱢᱚᱬᱮ ᱦᱚᱲ ᱟᱠᱚ᱾ ᱢᱚᱬᱮ ᱦᱚᱲ ᱟᱠᱚ ᱢᱟᱱᱮ ᱱᱩᱠᱩ ᱤᱭᱟᱹ ᱨᱮᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱢᱚᱬᱮ ᱠᱚᱲᱟ ᱜᱮᱠᱚ ᱛᱟᱦᱮᱸ ᱠᱟᱱᱟ᱾ ᱚᱱᱟᱛᱮ ᱢᱚᱬᱮ ᱜᱚᱴᱟᱝ ᱯᱟᱴᱟ, ᱵᱟᱠᱷᱟᱱ ᱛᱚ 10ᱴᱤ ᱜᱟᱱ ᱯᱟᱴᱟ ᱵᱚᱱ, ᱯᱚᱫ ᱵᱚᱱ ᱫᱚᱦᱚ ᱞᱮᱠᱷᱟᱱ ᱫᱚ ᱟᱨᱚ ᱵᱷᱟᱹᱜᱤ ᱠᱚᱜᱼᱟ᱾ ᱟᱫᱚ ᱱᱚᱜᱼᱚᱭ ᱡᱮ ᱟᱵᱚᱣᱟᱜ ᱥᱟᱹᱨᱤ ᱫᱷᱚᱨᱚᱢ ᱨᱮᱱᱟᱜ ᱢᱤᱛᱷᱳᱞᱚᱡᱤ ᱳᱨᱤᱭᱮᱱᱴᱮᱰ ᱵᱮᱵᱚᱥᱛᱷᱟ ᱛᱟᱵᱚᱱ, ᱚᱱᱟᱨᱮ ᱟᱵᱚ ᱦᱚᱲ ᱦᱚᱯᱚᱱ ᱫᱚ ᱢᱟᱹᱡᱷᱤ ᱥᱤᱥᱴᱮᱢ ᱨᱮᱱ ᱦᱚᱲ ᱠᱟᱱᱟ ᱵᱚᱱ᱾ ᱟᱪᱪᱷᱟ᱾ ᱡᱟᱦᱟᱸ ᱠᱚ ᱥᱟᱨᱱᱟ ᱫᱷᱚᱨᱚᱢ ᱠᱚ ᱞᱟᱹᱭᱚᱜᱼᱟ, ᱱᱩᱠᱩ ᱫᱚ ᱢᱩᱸᱰᱟᱹ ᱦᱚᱲ ᱠᱚ ᱞᱟᱹᱭᱚᱜᱼᱟ᱾ ᱱᱩᱠᱩ ᱫᱚ ᱩᱱᱠᱩ ᱥᱚᱸᱜᱮ ᱥᱟᱦᱟ ᱞᱚᱦᱚ ᱠᱟᱛᱮ ᱟᱫᱚ ᱟᱵᱚ ᱦᱚᱸᱵᱚᱱ ᱞᱟᱹᱭ ᱮᱫᱟ᱾ ᱦᱳᱭ, ᱦᱳᱭ᱾ ᱛᱟᱦᱚᱞᱮ ᱠᱟᱛᱷᱟ ᱦᱩᱭᱩᱜ ᱠᱟᱱᱟ, ᱢᱩᱸᱰᱟᱹ ᱦᱚᱲ ᱪᱮ ᱩᱱᱠᱩᱣᱟᱜ ᱡᱟᱦᱟᱸ ᱥᱤᱥᱴᱮᱢ ᱫᱚᱠᱚ ᱢᱮᱱᱟᱜᱼᱟ ᱢᱟᱝᱠᱤ ᱥᱤᱥᱴᱮᱢ᱾ ᱱᱩᱠᱩ ᱫᱚ ᱢᱟᱹᱡᱷᱤ ᱫᱚ ᱢᱩᱸᱰᱟᱹ ᱠᱚ ᱢᱮᱛᱟᱭᱟ, ᱢᱩᱸᱰᱟᱹ ᱢᱟᱨᱠᱮ ᱢᱩᱸᱰᱟᱹ ᱠᱚ ᱢᱮᱛᱟ ᱠᱚᱣᱟ ᱚᱱᱟᱛᱮ᱾ ᱛᱟᱦᱚᱞᱮ ᱱᱚᱜᱼᱚᱭ ᱡᱮ ᱚᱱᱟᱨᱮ ᱡᱩᱫᱤ ᱟᱵᱚ ᱦᱟᱱᱛᱮ ᱵᱚᱱ ᱥᱮᱱᱚᱜᱼᱟ, ᱟᱫᱚ ᱫᱷᱚᱨᱚᱢ ᱛᱚ ᱵᱟᱹᱵᱩ ᱱᱤᱛᱚᱜ ᱫᱚ ᱡᱮ ᱟᱵᱚ ᱱᱟᱣᱟ ᱠᱟᱛᱮ ᱵᱚᱱ ᱜᱚᱴᱟᱭᱟ, ᱚᱱᱠᱟᱱᱟᱜ ᱫᱚ ᱵᱟᱝ ᱠᱟᱱᱟ᱾ ᱦᱳᱭ, ᱦᱳᱭ᱾ ᱫᱷᱚᱨᱚᱢ ᱫᱚ ᱛᱤᱥ ᱢᱟᱹᱱᱢᱤ ᱠᱚ ᱥᱤᱨᱡᱚᱱ ᱟᱠᱟᱱᱟ, ᱩᱱ ᱠᱷᱚᱱᱟᱜ ᱜᱮ ᱱᱚᱣᱟ ᱫᱷᱚᱨᱚᱢ ᱫᱚ ᱯᱟᱞᱟᱣ ᱠᱟᱛᱮ ᱜᱮ ᱦᱚᱲ ᱫᱚᱠᱚ ᱦᱮᱡ ᱟᱠᱟᱱᱟ᱾ ᱟᱵᱚ ᱡᱩᱫᱤ ᱱᱤᱛᱚᱜ ᱟᱨᱚ ᱫᱷᱚᱨᱚᱢ ᱵᱚᱱ ᱜᱚᱴᱟᱭᱟ, ᱱᱚᱣᱟ ᱥᱮ ᱦᱟᱱᱟ, ᱦᱟᱱᱟ ᱥᱮ ᱱᱤᱭᱟᱹ, ᱛᱟᱦᱚᱞᱮ ᱠᱤ ᱟᱵᱚ ᱫᱚ ᱩᱱᱫᱤᱱ ᱫᱚ ᱫᱷᱚᱨᱚᱢ ᱵᱮᱜᱚᱨ ᱜᱮᱵᱚᱱ ᱛᱟᱦᱮᱸ ᱠᱟᱱᱟ? ᱦᱮᱸ᱾ ᱡᱚᱛᱚ ᱜᱮ ᱢᱟᱨᱟᱝ ᱵᱩᱨᱩ ᱟᱹᱭᱩᱨ ᱥᱮᱫ ᱛᱮ ᱦᱚᱲ ᱠᱟᱱᱟ ᱵᱚᱱ ᱛᱚ᱾ ᱟᱵᱚᱣᱟᱜ ᱱᱚᱣᱟ ᱫᱷᱚᱨᱚᱢ ᱪᱮᱫ ᱞᱮᱠᱟ ᱪᱷᱤᱭᱟᱹ ᱵᱤᱭᱟᱹ ᱠᱟᱱᱟ, ᱧᱮᱞ ᱢᱮ᱾ ᱱᱚᱣᱟ ᱟᱞᱮ ᱵᱟᱝᱞᱟ ᱫᱤᱥᱚᱢ ᱨᱮ ᱟᱨᱦᱚᱸ ᱟᱹᱰᱤ ᱩᱛᱟᱹᱨ ᱮᱨᱤᱭᱟᱱ ᱦᱚᱲ ᱨᱮ ᱱᱩᱠᱩ ᱥᱟᱹᱨᱤ ᱫᱷᱚᱨᱚᱢ ᱠᱚ ᱞᱟᱹᱭ ᱮᱫᱟ᱾ ᱟᱨᱦᱚᱸ ᱢᱚᱱᱮ ᱠᱟᱜ ᱢᱮ ᱟᱵᱚ ᱩᱲᱤᱥᱥᱟ, ᱚᱱᱟ ᱡᱷᱟᱲᱠᱷᱚᱸᱰ ᱫᱤᱥᱚᱢ ᱨᱮᱱᱟᱜ ᱚᱱᱟ ᱚᱧᱪᱚᱞ ᱠᱷᱚᱱᱟᱜ ᱟᱨ ᱵᱷᱚᱸᱡᱽ ᱫᱤᱥᱚᱢ ᱨᱮᱱᱟᱜ ᱚᱱᱛᱮ ᱨᱮ ᱱᱩᱠᱩ ᱥᱟᱨᱱᱟ ᱫᱷᱚᱨᱚᱢ ᱠᱚ ᱞᱟᱹᱭᱮᱫ ᱛᱟᱦᱮᱸᱫ᱾ ᱞᱟᱹᱭ ᱫᱟᱠᱚ, ᱞᱟᱹᱭᱮᱫ ᱛᱟᱦᱮᱱ ᱠᱚ, ᱥᱮᱠᱚ ᱞᱟᱹᱭᱮᱫᱟ, ᱡᱟᱭᱦᱳᱠ᱾ ᱦᱮᱸ, ᱦᱮᱸ᱾ ᱟᱵᱚ ᱡᱚᱠᱷᱚᱱ ᱦᱟᱱᱟ ᱡᱟᱦᱟᱸ ᱨᱮ ᱥᱤᱫᱩ ᱠᱟᱹᱱᱦᱩ ᱠᱤᱱ ᱦᱩᱞ ᱠᱮᱫᱟ, ᱵᱷᱚᱜᱽᱱᱟᱰᱤᱦᱤ ᱵᱚᱱ ᱪᱟᱞᱟᱜᱼᱟ, ᱚᱸᱰᱮ ᱦᱚᱲ ᱠᱤᱱᱛᱩ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱪᱮᱫ ᱵᱟᱠᱚ ᱞᱟᱹᱭᱫᱟ, ᱩᱱᱠᱩ ᱟᱞᱟᱜᱽ ᱫᱷᱚᱨᱚᱢ ᱠᱚ ᱞᱟᱹᱭᱫᱟ᱾ ᱱᱩᱠᱩ ᱫᱚ ᱵᱤᱫᱤᱱ ᱫᱷᱚᱨᱚᱢ ᱠᱚ ᱞᱟᱹᱭᱫᱟ᱾ ᱵᱤᱫᱤᱱ ᱫᱷᱚᱨᱚᱢ᱾ ᱴᱷᱤᱠ ᱜᱮᱭᱟ᱾ ᱟᱨᱚ ᱚᱸᱰᱮ ᱠᱷᱚᱱᱟᱜ ᱦᱟᱱᱟ ᱜᱚᱰᱰᱟ ᱥᱮᱫ ᱮᱢ ᱪᱟᱞᱟᱣ ᱞᱮᱱᱠᱷᱟᱱ ᱫᱚ, ᱤᱧ ᱪᱟᱞᱟᱣ ᱠᱟᱹᱱᱟᱹᱧ, ᱚᱱᱛᱮ ᱨᱤᱧ ᱯᱨᱳᱜᱨᱟᱢ ᱟᱠᱟᱫᱟ, ᱚᱱᱛᱮ ᱨᱤᱧ ᱵᱤᱱᱛᱤ ᱟᱠᱟᱫᱟ, ᱵᱷᱟᱸᱰᱟᱱ ᱤᱧ ᱵᱤᱱᱛᱤ ᱟᱠᱟᱫᱟ᱾ ᱩᱱᱤ ᱫᱷᱚᱱᱤ ᱥᱚᱨᱮᱱ ᱨᱮᱱ, ᱟᱠᱚᱨᱮᱱ ᱟᱡ ᱦᱤᱞᱤ ᱫᱟᱹᱭ ᱜᱚᱛᱚᱭᱮᱱᱟ, ᱚᱱᱟ ᱵᱷᱟᱸᱰᱟᱱ ᱨᱮ ᱤᱧ ᱱᱮᱣᱛᱟ ᱞᱮᱫᱤᱧᱟ᱾ ᱚᱱᱟ ᱠᱚ ᱧᱮᱞ, ᱚᱸᱰᱮᱱ ᱦᱚᱲ ᱡᱟᱦᱟᱸ ᱠᱚ ᱞᱟᱹᱭᱮᱫ ᱫᱚ, ᱱᱩᱠᱩ ᱫᱚᱠᱚ ᱞᱟᱹᱭᱟ ᱨᱟᱢ ᱫᱷᱚᱨᱚᱢ᱾ ᱟᱪᱪᱷᱟ᱾ ᱟᱵᱟᱨ ᱱᱚᱜᱼᱚᱭ ᱥᱟᱦᱮᱵᱽᱜᱚᱸᱡᱽ, ᱯᱟᱹᱠᱩᱲ, ᱱᱚᱣᱟ ᱜᱚᱸᱡᱽ ᱢᱮᱱᱟᱜ ᱡᱟᱦᱟᱸ ᱥᱤᱫᱩ ᱠᱟᱹᱱᱦᱩ ᱡᱟᱦᱟᱸ ᱚᱧᱪᱚᱞ ᱠᱤᱱ ᱦᱩᱞ ᱠᱮᱫ ᱫᱚ, ᱦᱮᱸ᱾ ᱱᱚᱣᱟ ᱚᱧᱪᱚᱞ ᱨᱮᱱ ᱢᱮᱠᱥᱤᱢᱟᱢ ᱦᱚᱲ ᱠᱚ ᱱᱩᱠᱩ ᱠᱚ ᱞᱟᱹᱭᱟ ᱥᱟᱹᱫᱷᱩ ᱫᱷᱚᱨᱚᱢ᱾ ᱥᱟᱹᱫᱷᱩ ᱫᱷᱚᱨᱚᱢ᱾ ᱛᱟᱦᱞᱮ ᱵᱩᱡᱽ ᱫᱟᱢ ᱚᱵᱚᱥᱛᱷᱟ ᱪᱮᱫ ᱠᱟᱱ ᱛᱟᱵᱚᱱᱟ? ᱦᱳᱭ, ᱦᱳᱭ᱾ ᱟᱫᱚ ᱱᱚᱣᱟ ᱟᱵᱚ ᱢᱤᱫᱴᱟᱝ ᱨᱮᱜᱮ, ᱢᱤᱫᱴᱟᱝ ᱡᱟᱭᱜᱟ ᱜᱮ ᱦᱩᱭᱩᱜᱼᱟ ᱤᱧᱟᱹᱜ ᱢᱮᱱ ᱫᱚ, ᱡᱮ ᱥᱟᱹᱨᱤ ᱫᱷᱚᱨᱚᱢ ᱜᱮ ᱟᱵᱚᱣᱟᱜ ᱫᱷᱚᱨᱚᱢ ᱠᱟᱱᱟ, ᱱᱚᱣᱟ ᱨᱮᱜᱮ ᱵᱚᱱ ᱢᱤᱫᱚᱜᱼᱟ᱾ ᱵᱟᱠᱷᱟᱱ ᱢᱩᱰᱟᱹ ᱵᱚᱱ ᱜᱟᱛᱮ ᱞᱮᱱᱠᱷᱟᱱ ᱩᱱᱤ ᱡᱮ ᱯᱚᱨᱟᱭᱱᱤ ᱥᱚᱨᱮᱱ ᱥᱮ ᱚᱠᱚᱭ ᱢᱤᱫᱴᱟᱝ ᱜᱤᱫᱽᱨᱟᱹ, ᱠᱩᱲᱤ ᱜᱤᱫᱽᱨᱟᱹᱭ ᱜᱚᱝ ᱮᱱ ᱫᱚ, ᱦᱚᱸ, ᱦᱚᱸ᱾ ᱵᱷᱚᱸᱡᱽ ᱫᱤᱥᱚᱢ ᱨᱮ ᱞᱟᱲ ᱴᱷᱮᱱ ᱥᱮ ᱚᱠᱚᱭ ᱴᱷᱮᱱ? ᱦᱳᱭ, ᱦᱳᱭ᱾ ᱟᱫᱚ ᱱᱩᱠᱩ ᱠᱚ ᱚᱱᱮ ᱛᱚ ᱥᱳᱥᱟᱞ ᱢᱤᱰᱤᱭᱟ ᱵᱚᱱ ᱧᱮᱞ ᱟᱠᱟᱫᱟ, ᱤᱧ ᱦᱚᱸᱧ ᱧᱮᱞ ᱟᱠᱟᱫᱟ᱾ ᱱᱩᱠᱩ ᱡᱚᱠᱷᱚᱱ ᱢᱟᱹᱡᱷᱤ ᱯᱟᱨᱜᱟᱱᱟ ᱢᱚᱦᱚᱞ ᱠᱚ ᱵᱟᱲ ᱠᱮᱫᱮᱭᱟ, ᱩᱱᱤ ᱞᱟᱹᱭᱫᱟ, "ᱵᱟᱝ, ᱟᱯᱮ ᱵᱟᱲ ᱨᱮᱱᱟᱜ ᱮᱠᱛᱤᱭᱟᱨ ᱵᱟᱹᱱᱩᱜ ᱛᱟᱯᱮᱭᱟ, ᱤᱧ ᱫᱚ ᱥᱚᱢᱟᱡᱽ ᱵᱚᱦᱤᱨᱵᱷᱩᱛ ᱵᱟᱹᱧ ᱠᱟᱹᱢᱤ ᱠᱟᱫᱟ᱾" ᱦᱳᱭ, ᱦᱳᱭ᱾ ᱤᱧ ᱦᱚᱸ ᱥᱟᱨᱱᱟ ᱫᱷᱚᱨᱚᱢ ᱟᱨ ᱩᱱᱤ ᱡᱟᱦᱟᱸᱭ ᱤᱧ ᱡᱟᱶᱟᱭ ᱠᱟᱱᱟ ᱞᱟᱲᱠᱟ, ᱩᱱᱤ ᱦᱚᱸ ᱥᱟᱨᱱᱟ ᱫᱷᱚᱨᱚᱢ᱾ ᱛᱟᱦᱞᱮ ᱢᱤᱫ ᱫᱷᱚᱨᱚᱢ ᱨᱮᱞᱤᱧ ᱵᱟᱯᱞᱟ ᱠᱟᱱᱟ, ᱚᱠᱟ ᱨᱮᱫᱚ ᱵᱟᱹᱲᱤᱡ ᱮᱱᱟ? ᱦᱳᱭ, ᱦᱳᱭ᱾ ᱛᱟᱦᱞᱮ ᱱᱤᱛᱚᱜ ᱡᱩᱫᱤ ᱟᱵᱚ ᱢᱩᱰᱟᱹ ᱥᱮᱫ ᱵᱚᱱ ᱯᱮᱲᱟᱜᱼᱟ, ᱥᱮ ᱞᱟᱲᱠᱟ ᱚᱱᱟ ᱦᱳ ᱥᱚᱸᱜᱮ ᱵᱚᱱ ᱯᱮᱲᱟᱜᱼᱟ, ᱟᱵᱚ ᱯᱮᱲᱟ ᱫᱟᱲᱮᱭᱟᱜᱼᱟ ᱵᱚᱱ? ᱚᱱᱠᱟ ᱢᱟ ᱦᱟᱸᱜ ᱵᱟᱵᱚᱱ ᱫᱟᱲᱮᱭᱟᱜᱼᱟ᱾ ᱛᱟᱦᱚᱞᱮ ᱠᱤᱱᱛᱩ ᱦᱤᱥᱟᱹᱵ ᱡᱩᱫᱤ ᱢᱤᱫ ᱫᱷᱚᱨᱚᱢ ᱠᱷᱟᱱ ᱫᱚᱵᱚᱱ ᱫᱟᱲᱮᱭᱟᱜ ᱠᱟᱱ ᱜᱮᱭᱟ᱾ ᱠᱟᱛᱷᱟ ᱫᱚ ᱚᱱᱛᱮ ᱟᱫᱚ ᱚᱱᱟ ᱞᱮᱠᱟᱛᱮ, ᱦᱮᱸ, ᱚᱱᱟ ᱞᱮᱠᱟᱛᱮ ᱱᱚᱜᱼᱚ ᱱᱚᱝᱠᱟᱱ ᱱᱚᱣᱟ ᱫᱚ ᱠᱟᱛᱷᱟ ᱱᱤᱭᱮ ᱵᱮᱠᱠᱷᱟ, ᱱᱚᱜᱼᱚ ᱱᱚᱣᱟ ᱠᱟᱛᱷᱟ ᱠᱟᱱᱟ᱾ ᱟᱫᱚ ᱱᱚᱜᱼᱚᱭ ᱱᱟᱦᱟᱜ ᱟᱹᱰᱤ ᱞᱮᱠᱟ ᱟᱵᱚᱣᱟᱜ ᱱᱟᱦᱟᱜ ᱡᱟᱦᱟᱸ ᱨᱮᱦᱮᱫ ᱯᱷᱮᱰᱟᱛ ᱵᱚ ᱯᱟᱱᱛᱮ ᱟᱠᱟᱱ ᱛᱮ, ᱡᱟᱦᱟᱸ ᱫᱚ ᱟᱞᱮ ᱢᱟ ᱱᱟᱦᱟᱜ ᱵᱟᱠᱷᱟᱱ ᱱᱟᱦᱟᱜ ᱱᱚᱛᱮ ᱥᱟᱨᱱᱟ ᱫᱷᱚᱨᱚᱢ, ᱟᱨᱦᱚᱸ ᱡᱟᱦᱟᱸ ᱫᱚ ᱥᱟᱹᱫᱷᱩ ᱫᱷᱚᱨᱚᱢ ᱠᱚ ᱞᱟᱹᱭᱚᱜ ᱠᱟᱱ, ᱟᱨ ᱵᱟᱝᱠᱷᱟᱱ ᱚᱠᱚᱭ ᱪᱮᱫ ᱵᱤᱫᱤᱱ ᱫᱷᱚᱨᱚᱢᱮ ᱞᱟᱹᱭᱮᱱ, ᱚᱠᱚᱭ ᱨᱟᱢ ᱫᱷᱚᱨᱚᱢᱮ ᱞᱟᱹᱭᱮᱱ, ᱱᱚᱝᱠᱟ ᱜᱮ ᱱᱟᱦᱟᱜ ᱟᱠᱚᱣᱟᱜ ᱡᱟᱦᱟᱸ ᱯᱷᱮᱰᱟᱛ ᱨᱮᱦᱮᱫ ᱠᱚ ᱯᱟᱱᱛᱮ ᱧᱟᱢ ᱟᱠᱟᱫ ᱛᱮ ᱱᱟᱦᱟᱜ ᱟᱯᱟᱱ ᱟᱹᱯᱤᱱ ᱦᱚᱨ ᱰᱟᱦᱟᱨ ᱠᱚ ᱯᱟᱸᱡᱟ ᱟᱠᱟᱫ ᱛᱮ ᱢᱤᱫᱴᱟᱝ ᱨᱤᱦᱤᱴ ᱟᱨ ᱨᱮᱦᱟ ᱠᱟᱛᱮ ᱵᱚ ᱢᱮᱱᱮᱜᱼᱟ ᱡᱮ ᱟᱞᱮ ᱫᱚ ᱱᱚᱣᱟ ᱫᱷᱚᱨᱚᱢ᱾ ᱟᱫᱚ ᱱᱚᱣᱟ ᱫᱷᱚᱨᱚᱢ ᱨᱮ ᱵᱟᱝ ᱨᱟᱯᱟᱪᱟᱜ ᱞᱟᱹᱜᱤᱫ ᱛᱮ ᱮᱱᱠᱷᱟᱱ ᱟᱵᱚ ᱪᱮᱫ ᱪᱤᱠᱟ ᱦᱩᱭᱩᱜ ᱛᱟᱵᱚᱱᱟ ᱟᱵᱚᱣᱟᱜ ᱢᱤᱫᱩᱜ ᱞᱟᱹᱜᱤᱫ? ᱟᱹᱵᱤᱱᱟᱜ, ᱦᱳᱭ, ᱟᱢᱟᱜ ᱫᱤᱥ ᱦᱩᱫᱤᱥ ᱚᱠᱟ ᱞᱮᱠᱟ ᱢᱟᱥᱮ ᱢᱤᱫᱩᱜ ᱞᱟᱹᱜᱤᱫ ᱛᱮ? ᱦᱮᱸ, ᱢᱤᱫᱩᱜ ᱞᱟᱹᱜᱤᱫ ᱫᱚ ᱥᱟᱹᱨᱤ ᱫᱷᱚᱨᱚᱢ ᱨᱮᱵᱚᱱ ᱢᱤᱫ ᱫᱟᱲᱮᱭᱟᱜᱼᱟ᱾ ᱟᱫᱚ ᱮᱴᱟᱜ ᱫᱷᱚᱨᱚᱢ ᱨᱮᱫᱚ ᱟᱵᱚ ᱮᱲᱮ ᱢᱤᱛᱷᱩᱱ ᱨᱮ ᱡᱩᱫᱤ ᱥᱮᱱ ᱠᱟᱛᱮ ᱟᱢᱟᱜ ᱠᱳᱱᱳ ᱞᱟᱵᱷ ᱵᱟᱹᱱᱩᱜᱼᱟ, ᱠᱟᱨᱚᱱ ᱮᱲᱮ ᱫᱚ ᱵᱟᱝ ᱴᱤᱠᱟᱹᱜᱼᱟ ᱛᱚ᱾ ᱦᱳᱭ, ᱦᱳᱭ᱾ ᱢᱤᱫᱴᱟᱝ ᱠᱟᱛᱷᱟ ᱦᱩᱭᱩᱜ ᱠᱟᱱᱟ, ᱥᱟᱹᱨᱤ ᱫᱚ ᱢᱤᱫᱴᱟᱝ ᱜᱮ ᱦᱩᱭᱩᱜᱼᱟ᱾ ᱚᱱᱟ ᱥᱟᱹᱨᱤ ᱫᱷᱚᱨᱚᱢ ᱫᱚᱵᱚᱱ ᱞᱟᱹᱭᱟ, ᱡᱮᱠᱳᱱᱳ ᱥᱚᱛᱭᱚ ᱫᱚ ᱢᱤᱫᱴᱟᱝ ᱜᱮ ᱦᱩᱭᱩᱜᱼᱟ, ᱥᱟᱹᱨᱤ᱾ ᱦᱳᱭ, ᱦᱳᱭ᱾ ᱟᱨ ᱮᱲᱮ ᱫᱚ ᱠᱤᱱᱛᱩ ᱟᱹᱰᱤ ᱞᱟᱠᱷ ᱞᱟᱠᱷ ᱦᱩᱭᱩᱜᱼᱟ᱾ ᱦᱳᱭ, ᱦᱳᱭ᱾ ᱟᱨ ᱢᱤᱫᱴᱟᱝ ᱥᱟᱹᱨᱤ 1 ᱞᱟᱠᱷ ᱮᱲᱮ ᱦᱚᱸ ᱵᱟᱭ ᱫᱟᱯᱟᱞ ᱫᱟᱲᱮᱭᱟᱭᱟ᱾ ᱢᱟᱱᱮ, ᱦᱳᱭ, ᱥᱟᱹᱨᱤ ᱫᱚ ᱢᱟᱱᱮ ᱡᱟᱦᱟᱸ ᱛᱤᱱᱟᱹᱜ ᱫᱟᱯᱟᱞᱚᱜ ᱨᱮᱦᱚᱸ, ᱢᱩᱪᱟᱹᱫ ᱨᱮᱫᱚ ᱥᱟᱹᱨᱤᱭᱟᱜ ᱜᱮ ᱡᱤᱛᱠᱟᱹᱨ ᱦᱤᱡᱩᱜᱼᱟ᱾ ᱡᱤᱛᱠᱟᱹᱨ ᱦᱩᱭᱩᱜᱼᱟ᱾ ᱟᱫᱚ ᱚᱱᱟ ᱞᱮᱠᱟᱛᱮ ᱚᱱᱟ ᱥᱟᱹᱨᱤ ᱵᱚᱞᱛᱮ ᱫᱚ ᱚᱱᱟ ᱫᱷᱚᱨᱚᱢ ᱫᱚ ᱵᱟᱹᱧ ᱞᱟᱹᱭᱟ, ᱢᱤᱫᱴᱟᱝ ᱡᱟᱦᱟᱸ ᱢᱩᱞ ᱠᱟᱱᱟ, ᱚᱱᱟ ᱚᱱᱟᱧ ᱥᱟᱹᱨᱤᱧ ᱞᱟᱹᱭᱫᱟ᱾ ᱦᱳᱭ, ᱦᱳᱭ᱾ ᱟᱫᱚ ᱟᱵᱚ ᱩᱱᱠᱩ, ᱟᱠᱚ ᱮᱴᱟᱜ ᱮᱴᱟᱜ ᱡᱟᱦᱟᱸ ᱢᱮᱱᱟᱜ ᱩᱱᱠᱩ ᱫᱚ ᱦᱚᱲ ᱟᱫ ᱠᱟᱛᱮ ᱦᱟᱱᱛᱮ ᱱᱟᱛᱮ ᱠᱚ ᱥᱮᱱᱚᱜ ᱠᱟᱱᱟ, ᱛᱩᱞᱟᱹ ᱵᱟᱲᱟᱭ ᱫᱟᱠᱚ᱾ ᱦᱮᱸ, ᱦᱮᱸ᱾ ᱱᱩᱠᱩ ᱠᱚ ᱢᱮᱱᱫᱟ, "ᱟᱞᱮᱭᱟᱜ ᱱᱚᱣᱟ ᱵᱟᱹᱱᱩᱜᱼᱟ, ᱪᱮᱫ ᱢᱮᱱᱟᱜ ᱛᱟᱞᱮᱭᱟ?" ᱟᱵᱚ ᱱᱤᱛᱚᱜ ᱦᱚᱲ, ᱟᱹᱰᱤ ᱟᱥᱟᱢ ᱦᱚᱲ ᱜᱮᱠᱚ ᱤᱥᱟᱹᱭ ᱪᱟᱜ ᱠᱟᱱᱟ᱾ ᱤᱥᱟᱹᱭ ᱦᱚᱲ ᱡᱟᱦᱟᱸ ᱠᱚ ᱠᱷᱨᱤᱥᱴᱟᱱ ᱟᱠᱟᱱ ᱫᱚ, ᱱᱩᱠᱩ ᱟᱠᱚ ᱡᱮᱦᱮᱛᱩ ᱦᱟᱱᱛᱮ ᱠᱚ ᱥᱮᱱ ᱟᱠᱟᱱᱟ, ᱟᱫᱚ ᱟᱵᱚᱨᱮᱱ ᱦᱚᱲ ᱚᱨ ᱠᱟᱛᱮ, ᱟᱠᱚ ᱠᱚ ᱟᱠᱚ ᱫᱷᱚᱨᱚᱢ ᱨᱮᱠᱚ ᱟᱹᱜᱩᱭᱮᱫ ᱠᱚᱣᱟ᱾ ᱱᱩᱠᱩ ᱢᱤᱫᱴᱟᱝ ᱠᱟᱛᱷᱟ ᱠᱚ ᱢᱮᱱ ᱮᱫᱟ᱾ ᱦᱳᱭ, ᱦᱳᱭ᱾ ᱤᱧ ᱵᱟᱝᱞᱟᱫᱮᱥ ᱨᱤᱧ ᱪᱟᱞᱟᱣ ᱞᱮᱱᱟ, ᱵᱟᱝᱞᱟᱫᱮᱥ ᱨᱮ ᱦᱚᱞᱟ ᱢᱟᱦᱫᱮᱨ ᱜᱤᱧ ᱦᱮᱡ ᱟᱠᱟᱱᱟ᱾ ᱛᱟᱨᱯᱚᱨᱮ ᱚᱱᱟ ᱫᱷᱚᱨᱚᱢ ᱨᱮᱱᱟᱜ ᱚᱱᱟ ᱟᱞᱳᱪᱚᱱᱟ, ᱚᱱᱟ ᱚᱱᱛᱮ ᱥᱚᱢᱢᱮᱞᱚᱱ ᱛᱟᱦᱮᱸ ᱠᱟᱱᱟ᱾ ᱦᱳᱭ᱾ ᱥᱟᱹᱨᱤ ᱫᱷᱚᱨᱚᱢ ᱥᱚᱢᱢᱮᱞᱚᱱ᱾ ᱵᱟᱝᱞᱟ ᱫᱤᱥᱚᱢ ᱨᱮ, ᱜᱚᱴᱟ ᱵᱟᱝᱞᱟ ᱫᱤᱥᱚᱢ ᱠᱤᱱᱛᱩ ᱥᱟᱹᱨᱤ ᱫᱷᱚᱨᱚᱢ ᱨᱮ ᱟᱹᱛᱩ ᱠᱟᱱᱟ, ᱤᱭᱟᱹ ᱠᱟᱱᱟ᱾ ᱯᱟᱹᱦᱤᱞ ᱫᱚ ᱵᱤᱫᱤᱱ ᱠᱚ ᱞᱟᱹᱭᱮᱫ ᱠᱟᱱ ᱛᱟᱦᱮᱸᱫ, ᱱᱚᱣᱟ ᱠᱟᱛᱷᱟ ᱢᱤᱫᱴᱟᱝ ᱵᱩᱡᱽ ᱟᱠᱟᱱᱟ, ᱵᱤᱫᱤᱱ ᱱᱚᱣᱟ ᱠᱟᱛᱷᱟ ᱫᱚ ᱩᱱᱠᱩ ᱟᱵᱚ ᱮᱜᱮᱨ ᱠᱟᱱᱟ᱾ ᱵᱨᱤᱴᱤᱥ, ᱤᱝᱨᱮᱡᱽ, ᱠᱷᱨᱤᱥᱴᱟᱱ ᱦᱚᱲᱟᱜ ᱮᱜᱮᱨ ᱠᱟᱱᱟ᱾ ᱵᱮᱫᱤᱱ ᱢᱟᱱᱮ ᱡᱟᱦᱟᱸ ᱵᱮ ᱢᱟᱱᱮ ᱵᱟᱹᱱᱩᱜ, ᱟᱨ ᱫᱚᱭ ᱫᱤᱨᱜᱷᱤ ᱫᱚᱱᱛᱚ ᱱᱚ, ᱫᱤᱱ ᱢᱟᱱᱮ ᱫᱷᱚᱨᱚᱢ᱾ ᱵᱮᱫᱤᱱ ᱢᱟᱱᱮ ᱵᱤᱫᱷᱚᱨᱢᱤ᱾ ᱡᱟᱦᱟᱸᱭᱟᱜ ᱠᱳᱱᱳ ᱫᱷᱚᱨᱚᱢ ᱜᱮ ᱵᱟᱹᱱᱩᱜ᱾ ᱡᱟᱦᱟᱸᱭ ᱠᱚ ᱤᱥᱟᱹᱭ ᱨᱮᱠᱚ ᱥᱤᱫᱩ ᱠᱟᱹᱱᱦᱩ ᱦᱩᱞ ᱤᱥᱟᱹᱭ ᱥᱟᱹᱨᱤ ᱫᱷᱚᱨᱚᱢ ᱨᱮ ᱦᱩᱭᱱᱟ ᱛᱚ, ᱢᱟᱹᱡᱷᱤ ᱥᱤᱥᱴᱮᱢ ᱨᱮ, ᱮᱴᱟᱜ ᱥᱤᱥᱴᱮᱢ ᱨᱮ ᱵᱟᱝ ᱦᱩᱭ ᱠᱟᱱᱟ᱾ ᱟᱪᱪᱷᱟ᱾ ᱢᱟᱹᱡᱷᱤ ᱯᱟᱨᱜᱟᱱᱟ ᱥᱤᱥᱴᱮᱢ ᱢᱟ ᱟᱵᱚ ᱥᱟᱹᱨᱤ ᱫᱷᱚᱨᱚᱢ ᱨᱮᱱᱟᱜ ᱠᱟᱱ᱾ ᱛᱟᱦᱞᱮ ᱱᱚᱣᱟ ᱥᱤᱥᱴᱮᱢ ᱨᱮ ᱦᱩᱭ ᱠᱟᱱᱟ, ᱚᱱᱟ ᱥᱤᱥᱴᱮᱢ ᱨᱟᱹᱯᱩᱫ ᱞᱟᱹᱜᱤᱫ ᱱᱩᱠᱩ ᱫᱚ ᱤᱥᱟᱹᱭ ᱠᱚ ᱮᱦᱚᱵ ᱠᱮᱫᱟ᱾ ᱟᱪᱪᱷᱟ᱾ ᱢᱟᱱᱮ ᱵᱨᱤᱴᱤᱥ ᱠᱚ ᱟᱵᱚ ᱡᱚᱛᱚ ᱠᱷᱨᱤᱥᱴᱟᱱ ᱫᱷᱚᱨᱚᱢ ᱨᱮ ᱯᱟᱫᱽᱨᱤ ᱠᱚᱠᱚ ᱟᱨ ᱱᱩᱠᱩ ᱢᱤᱥᱚᱱᱟᱨᱤ ᱠᱚᱠᱚ ᱚᱰᱟᱨᱟᱫ ᱠᱚᱣᱟ ᱡᱮ ᱱᱩᱠᱩ ᱥᱟᱱᱛᱟᱲ ᱡᱟᱹᱛᱤ ᱟᱯᱮ ᱱᱚᱣᱟ ᱠᱚᱱᱵᱷᱟᱨᱴ ᱠᱚᱯᱮ ᱠᱷᱨᱤᱥᱴᱟᱱ ᱫᱷᱚᱨᱚᱢ ᱨᱮ, ᱛᱟᱦᱞᱮ ᱠᱷᱟᱱ ᱱᱩᱠᱩᱣᱟᱜ ᱡᱟᱦᱟᱸ ᱢᱤᱞᱤᱴᱮᱱᱥᱤ ᱢᱩᱪᱟᱹᱫᱚᱜᱼᱟ᱾ ᱛᱚᱵᱮ ᱚᱱᱟ ᱵᱚᱱ ᱨᱟᱡᱽ ᱫᱟᱲᱮᱭᱟᱜᱼᱟ᱾ ᱱᱚᱣᱟ ᱜᱮ ᱱᱟᱜᱟᱢ ᱠᱟᱱᱟ᱾ ᱱᱟᱜᱟᱢ ᱨᱮᱢ ᱯᱟᱲᱦᱟᱣ ᱞᱮᱱᱠᱷᱟᱱ ᱧᱮᱞᱟᱢ ᱡᱮ ᱩᱱᱤ 1855 ᱥᱟᱞ ᱨᱮ ᱦᱩᱞ ᱦᱩᱭᱱᱟ᱾ ᱦᱳᱭ, ᱦᱳᱭ᱾ ᱟᱨ 1862 ᱥᱟᱞ ᱨᱮ ᱢᱤᱥᱚᱱᱟᱨᱤ ᱠᱚ ᱟᱬᱜᱚᱭᱮᱱᱟ᱾ ᱚᱸᱰᱮ ᱵᱨᱤᱴᱤᱥ ᱜᱚᱵᱷᱚᱨᱱᱢᱮᱱᱴ ᱨᱮᱱᱟᱜ ᱯᱚᱨᱤᱠᱚᱞᱯᱚᱱᱟ ᱨᱮ ᱦᱮᱡ ᱠᱚ ᱥᱤᱣᱲᱤ ᱨᱮ ᱚᱱᱟ ᱟᱬᱜᱚᱭᱮᱱᱟᱭ ᱩᱱᱤ ᱡᱚᱱᱥᱚᱱ ᱥᱟᱦᱮᱵᱽ᱾ ᱦᱮᱸ᱾ ᱛᱟᱨᱯᱚᱨᱮ ᱯᱟᱯᱟ ᱥᱟᱦᱮᱵᱽ, ᱥᱠᱮᱱ ᱥᱟᱦᱮᱵᱽ᱾ ᱦᱮᱸ, ᱦᱮᱸ᱾ ᱦᱳᱭ, ᱟᱫᱚ ᱱᱚᱣᱟ ᱜᱮ ᱢᱮᱱᱚᱜᱚᱜ ᱠᱟᱱᱟ ᱦᱟᱸᱜ, ᱚᱱᱠᱟ ᱢᱟ ᱦᱟᱸᱜ ᱟᱯᱟᱱ ᱟᱹᱯᱤᱱ ᱦᱟᱸᱜ ᱡᱟᱦᱟᱸ ᱯᱷᱮᱰᱟᱛ ᱨᱮᱦᱮᱫ ᱦᱟᱸᱜ ᱠᱚ ᱯᱟᱱᱛᱮᱭᱮᱫ ᱜᱮ ᱛᱟᱵᱚᱱᱟ ᱟᱨ ᱯᱟᱸᱡᱟ ᱟᱠᱟᱫ ᱜᱮ ᱛᱟᱵᱚᱱᱟ᱾ ᱟᱫᱚ ᱤᱧᱟᱹᱜ ᱢᱮᱱ ᱫᱚ ᱦᱩᱱᱟᱹᱝ ᱱᱚᱝᱠᱟ ᱞᱮᱠᱷᱟᱱ ᱵᱟᱝ ᱜᱟᱱᱚᱜᱼᱟ, ᱡᱮ ᱟᱵᱚᱨᱮᱱ ᱡᱟᱦᱟᱸ ᱛᱤᱱᱟᱹᱜ ᱟᱯᱮ ᱞᱮᱠᱟᱱ ᱯᱩᱨᱩᱫᱷᱩᱞ ᱢᱮᱱᱟᱜ ᱟᱠᱟᱫ ᱯᱮ ᱛᱟᱵᱚᱱᱟ, ᱢᱟᱨᱟᱝ ᱦᱚᱲ ᱠᱚ, ᱟᱫᱚ ᱡᱟᱦᱟᱸ ᱫᱚ ᱟᱯᱟᱱ ᱟᱹᱯᱤᱱ ᱫᱷᱚᱨᱚᱢ ᱠᱚ ᱞᱟᱹᱭᱚᱜ ᱠᱟᱱ, ᱥᱟᱹᱨᱤ ᱥᱟᱨᱱᱟ ᱵᱤᱫᱤᱱ, ᱚᱠᱚᱭ ᱥᱟᱹᱫᱷᱩ, ᱚᱠᱚᱭ ᱨᱟᱢ, ᱚᱱᱠᱟ ᱫᱷᱚᱨᱚᱢ ᱡᱟᱦᱟᱸ ᱵᱚ ᱞᱟᱹᱭᱚᱜ ᱠᱟᱱ, ᱟᱫᱚ ᱱᱚᱣᱟ ᱨᱮᱱ ᱡᱟᱦᱟᱸ ᱢᱩᱛᱩᱞ ᱠᱷᱩᱱᱴᱤ ᱞᱮᱠᱟ, ᱡᱟᱦᱟᱸ ᱫᱚ ᱟᱹᱭᱩᱨᱤ ᱞᱮᱠᱟᱛᱮ ᱟᱯᱮ ᱞᱮᱠᱟ ᱪᱮ ᱟᱢ ᱞᱮᱠᱟᱛᱮ ᱢᱮᱱᱟᱜ ᱟᱠᱟᱫ ᱢᱮ, ᱡᱟᱦᱟᱸ ᱫᱚ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ ᱟᱢᱟᱜ ᱧᱩᱛᱩᱢ ᱱᱟᱦᱟᱜ ᱞᱮᱠᱟᱛᱮ ᱠᱚ ᱩᱨᱩᱢ ᱢᱮᱭᱟ ᱱᱟᱦᱟᱜ᱾ ᱟᱫᱚ ᱚᱱᱠᱟ ᱜᱮ ᱟᱯᱟᱱ ᱟᱹᱯᱤᱱ ᱫᱷᱚᱨᱚᱢ ᱨᱮ ᱡᱟᱦᱟᱸ ᱛᱤᱱᱟᱹᱜ ᱜᱮ ᱟᱹᱭᱩᱨᱤᱭᱟᱹ ᱞᱮᱠᱟ ᱠᱚ ᱪᱷᱟᱹᱴᱭᱟᱹᱨᱚᱜ ᱠᱟᱱ ᱛᱟᱵᱚᱱᱟ, ᱟᱫᱚ ᱟᱯᱮ ᱠᱚ ᱦᱩᱱᱟᱹᱝ ᱢᱤᱫ ᱜᱟᱸᱰᱚ, ᱢᱤᱫ ᱢᱟᱹᱪᱤ, ᱢᱤᱫᱴᱟᱝ ᱯᱟᱹᱴᱭᱟᱹ ᱨᱮ ᱫᱩᱲᱩᱵ ᱢᱤᱫ ᱠᱟᱛᱮ ᱵᱚ ᱜᱟᱞᱚᱪ ᱜᱚᱴᱟ ᱞᱮᱠᱷᱟᱱ ᱦᱩᱱᱟᱹᱝ ᱜᱟᱱᱚᱜᱼᱟ ᱪᱮ ᱵᱟᱝᱟ? ᱦᱮᱸ, ᱟᱫᱚ ᱚᱠᱚᱭ ᱢᱤᱫ ᱵᱚᱱᱟ ᱵᱟᱹᱵᱩ? ᱦᱮᱸ᱾ ᱚᱠᱚᱭ ᱢᱤᱫ ᱵᱚᱱᱟ? ᱠᱟᱛᱷᱟ ᱦᱩᱭᱩᱜ ᱠᱟᱱᱟ ᱡᱮ ᱡᱟᱦᱟᱸᱭ ᱠᱚ ᱢᱤᱫᱴᱟᱝ ᱰᱟᱦᱟᱨ ᱠᱚ ᱥᱟᱵ ᱟᱠᱟᱫᱟ, ᱩᱱᱠᱩ ᱚᱸᱰᱮ ᱠᱷᱚᱱ ᱚᱠᱚᱭ ᱵᱟᱠᱚ ᱚᱪᱚᱜ ᱞᱟᱹᱜᱤᱫᱚᱜ ᱠᱟᱱᱟ᱾ ᱨᱟᱪᱟᱜ ᱟᱠᱟᱫᱟ ᱠᱚ᱾ ᱡᱮᱢᱚᱱ ᱦᱩᱭᱩᱜ ᱠᱟᱱᱟ, ᱩᱱᱠᱩ ᱤᱥᱟᱹᱭ ᱠᱚ ᱮᱠᱫᱚᱢ ᱵᱟᱠᱚ ᱦᱤᱡᱩᱜᱼᱟ᱾ ᱵᱷᱟᱨᱚᱛ ᱵᱚᱨᱥᱚ ᱨᱮ ᱛᱚᱛᱷᱟ ᱫᱤᱥᱚᱢ ᱨᱮ, ᱵᱟᱝᱞᱟᱫᱮᱥ ᱨᱮ, ᱟᱵᱚ ᱜᱚᱴᱟ ᱡᱟᱭᱜᱟ ᱨᱮ ᱱᱩᱠᱩ ᱠᱷᱨᱤᱥᱴᱟᱱ ᱫᱷᱚᱨᱚᱢ ᱦᱚᱲ ᱜᱮᱠᱚ ᱰᱷᱮᱨ ᱠᱟᱱᱟ ᱠᱚ᱾ ᱱᱩᱠᱩ ᱟᱠᱚ ᱥᱮᱫ ᱟᱹᱜᱩ ᱠᱚᱣᱟ ᱪᱮᱫ? ᱟᱠᱚ ᱠᱚ ᱜᱚᱦᱚᱲᱮᱫ ᱵᱚᱱᱟ, ᱡᱤᱥᱩ ᱡᱟᱦᱮᱨ ᱠᱚ ᱵᱮᱱᱟᱣ ᱮᱫᱟ᱾ ᱱᱩᱠᱩ ᱦᱩᱭᱩᱜ ᱠᱟᱱᱟ ᱠᱚ ᱢᱟᱹᱡᱷᱤ ᱛᱷᱟᱱ ᱨᱮ ᱩᱱᱤ ᱤᱭᱟᱹ ᱠᱚ ᱟᱹᱜᱩᱭᱮ ᱠᱟᱱᱟ, ᱯᱷᱟᱫᱟᱨ ᱟᱹᱜᱩ ᱠᱟᱛᱮ ᱠᱚ ᱱᱩᱠᱩ ᱤᱭᱟᱹᱜ ᱠᱟᱱᱟ ᱠᱚ, ᱵᱟᱯᱞᱟᱜ ᱠᱟᱱᱟ ᱠᱚ᱾ ᱟᱵᱚᱣᱟᱜ ᱫᱟᱹᱲᱩᱣᱟᱹ ᱠᱚ ᱦᱟᱛᱟᱣ ᱮᱫᱟ, ᱟᱵᱚᱣᱟᱜ ᱱᱚᱣᱟ ᱥᱤᱸᱫᱩᱨ ᱠᱚ ᱵᱮᱵᱷᱟᱨ ᱮᱫᱟ, ᱟᱵᱚ ᱞᱮᱠᱟ ᱠᱚ ᱱᱚᱝᱠᱟ ᱠᱚ ᱠᱷᱟᱸᱰᱟ ᱫᱟᱜᱚᱜ ᱠᱟᱱᱟ, ᱢᱟᱱᱮ ᱠᱟᱹᱯᱤ ᱛᱚᱲᱮ ᱫᱟᱜ ᱠᱚ ᱡᱚᱨᱚᱭᱮᱫᱟ, ᱫᱟᱜ ᱠᱚ ᱵᱟᱯᱞᱟᱭᱮᱫᱟ᱾ ᱦᱳᱭ, ᱦᱳᱭ᱾ ᱟᱫᱚ ᱛᱟᱦᱞᱮ ᱩᱱᱠᱩ ᱱᱚᱛᱮ ᱫᱚ ᱵᱟᱝ ᱦᱮᱡ ᱠᱟᱛᱮ ᱟᱠᱚ ᱱᱚᱣᱟ ᱜᱮ ᱦᱟᱱᱛᱮ ᱠᱚ ᱥᱟᱜᱟᱲ ᱤᱫᱤᱭᱮᱫᱟ᱾ ᱱᱩᱠᱩ ᱡᱟᱦᱟᱸᱭ ᱥᱟᱠᱟᱢ ᱚᱲᱮᱡ ᱦᱚᱲ ᱚᱲᱟᱜ ᱠᱷᱚᱱ ᱥᱚᱝᱥᱟᱨ ᱠᱷᱚᱱ ᱨᱟᱹᱯᱩᱫ ᱠᱟᱛᱮ ᱠᱚ ᱥᱮᱱ ᱟᱠᱟᱱᱟ, ᱱᱩᱠᱩ ᱟᱨᱚ ᱱᱚᱣᱟ ᱥᱚᱝᱥᱟᱨ ᱨᱮᱠᱚ ᱟᱹᱭᱫᱟᱹᱨ ᱠᱚ ᱯᱷᱚᱞᱟᱣᱮᱫ ᱛᱟᱠᱚᱣᱟ, ᱛᱤ ᱠᱚ ᱞᱟᱦᱟᱭᱮᱫᱟ᱾ ᱡᱟᱦᱟᱸᱭ ᱚᱲᱟᱜ ᱨᱮ ᱢᱤᱫᱴᱟᱝ ᱵᱟᱹᱦᱩ ᱵᱚᱱ ᱟᱹᱜᱩ ᱠᱮᱫᱮᱭᱟ, ᱩᱱᱤ ᱥᱟᱠᱟᱢ ᱚᱲᱮᱡ ᱠᱟᱛᱮ ᱪᱟᱞᱟᱣ ᱮᱱᱟᱭ, ᱦᱮᱸ ᱥᱮ? ᱦᱚᱸ, ᱦᱚᱸ᱾ ᱩᱱᱤᱭᱟᱜ ᱛᱚ ᱟᱹᱭᱫᱟᱹᱨ ᱵᱟᱹᱱᱩᱜᱼᱟ ᱚᱱᱟ ᱚᱲᱟᱜ ᱨᱮ ᱦᱤᱡᱩᱜ ᱨᱮᱱᱟᱜ, ᱥᱮ ᱪᱮᱫ? ᱦᱳᱭ, ᱦᱳᱭ᱾ ᱠᱤᱱᱛᱩ ᱩᱱᱠᱩ ᱢᱟ ᱵᱟᱠᱚ ᱵᱟᱹᱜᱤᱭᱮᱫ ᱛᱮ ᱦᱤᱡᱩᱜ ᱠᱟᱱᱟ ᱠᱚ, ᱱᱚᱝᱠᱟ ᱚᱱᱟ ᱥᱮᱨᱣᱟ ᱨᱮᱠᱚ ᱡᱤᱥᱩ ᱡᱟᱦᱮᱨ ᱠᱚ ᱵᱮᱱᱟᱣ ᱮᱫᱟ᱾ ᱟᱫᱚ ᱱᱚᱜᱼᱚ ᱱᱟ ᱞᱮᱠᱟᱛᱮ ᱱᱩᱠᱩ ᱡᱟᱦᱟᱸᱭ ᱦᱚᱲ ᱢᱤᱫᱴᱟᱝ ᱤᱜᱳ ᱨᱮᱠᱚ ᱟᱵ ᱟᱠᱟᱱ ᱫᱚ, ᱱᱩᱠᱩ ᱫᱚ ᱟᱯᱟᱱ ᱟᱹᱯᱤᱱ ᱠᱷᱚᱱᱟᱜ ᱵᱟᱠᱚ ᱚᱪᱚᱜᱚᱜᱼᱟ᱾ ᱮᱠᱢᱟᱛᱨᱚ ᱢᱤᱫᱴᱟᱝ ᱢᱤᱛᱷᱳᱞᱚᱡᱤ ᱨᱮᱜᱮ ᱵᱚᱱ ᱢᱤᱫ ᱫᱟᱲᱮᱭᱟᱜᱼᱟ, ᱥᱮ ᱚᱱᱟ ᱥᱟᱥᱛᱚᱨ ᱠᱟᱛᱷᱟ ᱫᱷᱚᱨᱚᱢ ᱜᱨᱚᱱᱛᱷᱚ ᱨᱮᱜᱮ ᱵᱚᱱ ᱢᱤᱫ ᱫᱟᱲᱮᱭᱟᱜᱼᱟ᱾ ᱨᱟᱢ ᱫᱷᱚᱨᱚᱢ ᱨᱮᱱ ᱦᱚᱲᱟᱜ ᱱᱩᱠᱩᱣᱟᱜ, ᱤᱧ ᱛᱚ ᱢᱤᱫᱴᱟᱝ ᱦᱚᱲ ᱥᱚᱸᱜᱮ ᱛᱚᱧᱪᱚᱠ ᱦᱩᱭ ᱞᱮᱱᱟ ᱴᱨᱟᱭᱤᱵᱽ ᱴᱤᱵᱷᱤ ᱨᱮ᱾ ᱧᱮᱞ ᱟᱠᱟᱫᱟᱢ ᱥᱮ ᱵᱟᱝ ᱦᱟᱸᱜ, ᱡᱟᱭᱦᱳᱠ, ᱟᱥᱟᱢ ᱨᱮᱱ ᱢᱤᱫᱴᱟᱝ ᱦᱚᱲ ᱨᱟᱢ ᱥᱟᱹᱫᱷᱩ ᱫᱷᱚᱨᱚᱢ ᱦᱚᱲᱮ ᱚᱱᱠᱟᱭ ᱵᱚᱸᱜᱟ ᱦᱚᱪᱚᱭᱮᱫ ᱠᱚᱣᱟ᱾ ᱟᱪᱪᱷᱟ᱾ ᱫᱤᱠᱠᱷᱟᱭᱮᱫ ᱠᱚᱣᱟᱭ᱾ ᱵᱟᱝ ᱧᱮᱞ ᱦᱩᱭ ᱟᱠᱟᱱᱟ ᱚᱱᱟ ᱫᱚ᱾ ᱦᱮᱸ, ᱟᱫᱚ ᱩᱱᱤ ᱥᱚᱸᱜᱮ ᱩᱱᱠᱩ ᱴᱨᱟᱭᱤᱵᱽ ᱴᱤᱵᱷᱤ ᱥᱮ ᱤᱧ ᱞᱟᱭᱤᱵᱷ ᱨᱮ ᱢᱤᱫᱴᱟᱝ ᱞᱟᱭᱤᱵᱷ ᱤᱭᱟᱹ ᱠᱮᱫᱟ ᱠᱚ, ᱯᱨᱚᱪᱟᱨ ᱠᱮᱫᱟ ᱠᱚ᱾ ᱦᱳᱭ, ᱦᱳᱭ᱾ ᱦᱮᱸ ᱥᱮ, ᱴᱮᱞᱤᱠᱟᱥᱴ ᱠᱮᱫᱟ ᱠᱚ ᱞᱟᱭᱤᱵᱷ, ᱟᱡ ᱮ ᱞᱟᱹᱭᱟ, ᱤᱧᱤᱧ ᱞᱟᱹᱭᱟ᱾ ᱩᱱᱤ ᱚᱱᱛᱮᱧ ᱢᱮᱛᱟᱭ ᱠᱟᱱᱟ, ᱠᱩᱞᱤᱭᱮ ᱠᱟᱱᱟ, ᱩᱱᱤ ᱫᱚ ᱚᱱᱟ ᱠᱟᱛᱷᱟ ᱨᱮᱱᱟᱜ ᱤᱭᱟᱹ ᱜᱮ ᱵᱟᱭ, ᱟᱡᱵᱚᱠ ᱜᱮ ᱵᱟᱭ ᱵᱩᱡᱽ ᱫᱟᱲᱮᱭᱟᱜ ᱠᱟᱱᱟ᱾ ᱢᱟᱱᱮ ᱩᱱᱤ ᱨᱟᱢ ᱠᱟᱱ ᱛᱟᱠᱚᱣᱟ ᱟᱠᱚᱨᱮᱱ ᱯᱩᱨᱵᱚ ᱯᱩᱨᱩᱥ, ᱞᱟᱹᱭ ᱫᱟᱭ᱾ ᱟᱫᱚ ᱚᱠᱟ ᱥᱟᱥᱛᱚᱨ ᱠᱟᱛᱷᱟ ᱨᱮ ᱨᱟᱢ ᱫᱚ ᱟᱠᱚᱨᱮᱱ ᱯᱩᱨᱵᱚ ᱯᱩᱨᱩᱥ ᱠᱟᱱᱟᱭ ᱞᱟᱹᱭ ᱫᱟᱭ? ᱩᱛᱛᱚᱨ ᱵᱟᱹᱱᱩᱜᱼᱟ᱾ ᱟᱪᱪᱷᱟ᱾ ᱡᱮᱦᱮᱛᱩ ᱟᱜᱼᱥᱟᱨ ᱢᱮᱱᱟᱜᱼᱟ, ᱨᱟᱢᱟᱜ ᱛᱤᱨᱮ ᱩᱯᱟᱹᱲᱤ ᱢᱮᱱᱟᱜᱼᱟ, ᱟᱫᱚ ᱞᱟᱹᱭ ᱩᱱᱤ ᱫᱚ ᱟᱵᱚᱨᱮᱱ ᱯᱩᱨᱵᱚ ᱯᱩᱨᱩᱥ ᱠᱟᱱᱟᱭ᱾ ᱟᱪᱪᱷᱟ, ᱟᱪᱪᱷᱟ᱾ ᱠᱤᱱᱛᱩ ᱟᱵᱚᱣᱟᱜ ᱡᱟᱦᱟᱸ ᱫᱷᱚᱨᱚᱢ ᱜᱨᱚᱱᱛᱷᱚ ᱥᱟᱥᱛᱚᱨ ᱠᱟᱛᱷᱟ ᱨᱮ ᱩᱱᱫᱚ ᱛᱷᱩᱛᱤ ᱨᱮ ᱛᱟᱦᱮᱸ ᱠᱟᱱᱟ, ᱵᱤᱱᱛᱤ ᱛᱮ ᱥᱟᱵ ᱛᱟᱦᱮᱸ ᱠᱟᱱᱟ, ᱡᱟᱛᱮ ᱵᱤᱱᱛᱤ ᱠᱚ ᱞᱟᱹᱭᱮᱫ ᱚᱱᱟ᱾ ᱱᱤᱛᱚᱜ ᱫᱚ ᱯᱩᱛᱷᱤ ᱨᱮ ᱦᱮᱡ ᱟᱠᱟᱱᱟ᱾ ᱱᱚᱣᱟ ᱨᱮᱱᱟᱜ ᱢᱤᱛᱷᱳᱞᱚᱡᱤ ᱵᱚᱱ ᱰᱤᱥᱠᱟᱥ ᱞᱮᱠᱷᱟᱱ ᱧᱮᱞ ᱟᱵᱚᱱ ᱡᱮ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚ ᱠᱟᱱᱟ ᱵᱚᱱ᱾ ᱟᱨ ᱟᱵᱚ ᱫᱚ ᱱᱚᱣᱟ ᱥᱟᱭᱮᱱᱴᱤᱯᱷᱤᱠ ᱢᱤᱫᱴᱟᱝ ᱮᱰᱡᱟᱥᱴᱢᱮᱱᱴ ᱛᱟᱞᱟᱛᱮ ᱱᱚᱣᱟ ᱥᱳᱥᱟᱭᱴᱤ ᱛᱮᱭᱟᱨ ᱟᱠᱟᱱᱟ᱾ ᱟᱵᱚ ᱜᱮ ᱫᱷᱟᱹᱨᱛᱤ ᱨᱮ ᱮᱠᱢᱟᱛᱨᱚ ᱦᱚᱲ ᱫᱟᱨᱮ ᱵᱚᱱ ᱵᱚᱸᱜᱟᱜᱼᱟ᱾ ᱫᱟᱨᱮ ᱚᱠᱟ ᱠᱷᱚᱱ ᱠᱚ ᱦᱮᱡ ᱮᱱᱟ? ᱡᱚᱢᱥᱤᱢ ᱵᱤᱱᱛᱤ ᱨᱮᱠᱚ ᱦᱮᱡ ᱟᱠᱟᱱᱟ, ᱩᱱᱠᱩ ᱫᱚ ᱵᱚᱸᱜᱟ ᱠᱟᱱᱟ ᱠᱚ᱾ ᱚᱱᱟᱛᱮ ᱫᱟᱨᱮ ᱡᱚᱦᱟᱨ ᱠᱟᱛᱮ ᱵᱚᱱ ᱫᱮᱡᱚᱜᱼᱟ, ᱟᱬᱜᱚᱱᱟ᱾ ᱟᱫᱚ ᱱᱚᱜᱼᱚᱭ ᱡᱮ ᱱᱚᱣᱟ ᱢᱤᱫᱴᱟᱝ ᱢᱤᱛᱷᱳᱞᱚᱡᱤ ᱢᱮᱱᱟᱜ ᱫᱚ, ᱢᱤᱫᱴᱟᱝ ᱯᱷᱚᱨᱢᱩᱞᱟ ᱨᱮᱜᱮ ᱵᱚᱱ ᱢᱤᱫ ᱫᱟᱲᱮᱭᱟᱜᱼᱟ᱾ ᱵᱟᱠᱷᱟᱱ ᱛᱚ ᱮᱴᱟᱜ ᱯᱷᱚᱨᱢᱩᱞᱟ ᱦᱟᱹᱱᱤ ᱢᱤᱫᱴᱟᱝ ᱞᱟᱹᱭᱟ, ᱟᱢ ᱫᱚ ᱱᱚᱝᱠᱟ ᱫᱚ ᱵᱟᱝ ᱠᱟᱱᱟ ᱡᱮ A square plus B square ᱫᱚ ᱡᱟᱦᱟᱸ ᱢᱟᱱ ᱛᱟᱦᱮᱸ ᱜᱮ ᱦᱩᱭᱩᱜᱼᱟ᱾ ᱱᱚᱣᱟ ᱫᱚ ᱯᱷᱚᱨᱢᱩᱞᱟ ᱢᱮᱱᱟᱜᱼᱟ, ᱟᱞᱡᱮᱵᱨᱟ ᱯᱷᱚᱨᱢᱩᱞᱟ ᱢᱮᱱᱟᱜᱼᱟ ᱛᱚ᱾ ᱱᱚᱣᱟ ᱛᱮᱜᱮ ᱵᱤᱥᱥᱚ ᱪᱚᱞᱟᱪᱚᱞ ᱱᱚᱣᱟ ᱢᱮᱛᱷᱟᱢᱮᱴᱤᱠᱮᱞ ᱯᱷᱚᱨᱢᱩᱞᱟ ᱡᱚᱛᱚ ᱟᱵᱤᱥᱠᱟᱨᱚᱜ ᱠᱟᱱᱟ ᱛᱚ᱾ ᱮᱵᱟᱨ ᱟᱨ ᱢᱤᱫᱴᱟᱝ ᱦᱚᱲ ᱡᱩᱫᱤ ᱞᱟᱹᱭᱟ, ᱵᱟᱝ, ᱱᱚᱣᱟᱴᱟᱜ ᱯᱷᱚᱨᱢᱩᱞᱟ, ᱵᱟᱨᱭᱟ ᱯᱷᱚᱨᱢᱩᱞᱟ ᱫᱚ ᱵᱟᱝ ᱦᱩᱭᱩᱜᱼᱟ᱾ ᱟᱫᱚ ᱚᱱᱟ ᱞᱮᱠᱟᱛᱮ ᱟᱵᱚᱣᱟᱜ ᱢᱤᱛᱷᱳᱞᱚᱡᱤ ᱡᱟᱦᱟᱸ ᱢᱮᱱᱟᱜ ᱫᱚ, ᱥᱨᱤᱥᱴᱤ ᱛᱚᱛᱛᱚ ᱨᱮᱱᱟᱜ ᱡᱟᱦᱟᱸ ᱠᱟᱛᱷᱟ ᱢᱮᱱᱟᱜ ᱫᱚ, ᱱᱩᱠᱩ ᱡᱟᱦᱟᱸᱭ ᱠᱚ ᱟᱠᱚ ᱠᱚ ᱯᱟᱱᱛᱮ ᱧᱟᱢ ᱠᱟᱫᱟ, ᱢᱟᱱᱮ ᱪᱮᱫ, ᱢᱤᱫᱴᱟᱝ ᱦᱤᱱᱫᱩ ᱴᱷᱮᱱ ᱠᱚ ᱯᱟᱱᱛᱮ ᱧᱟᱢ ᱠᱟᱫᱟ, ᱟᱨ ᱢᱤᱫ ᱦᱚᱲ ᱫᱚ ᱤᱥᱟᱹᱭ ᱴᱷᱮᱱ ᱠᱚ ᱯᱟᱱᱛᱮ ᱧᱟᱢ ᱠᱟᱫᱟ᱾ ᱴᱷᱤᱠ ᱟᱪᱷᱮ, ᱟᱫᱚ ᱚᱱᱟ ᱞᱮᱠᱟᱛᱮ ᱟᱵᱚ ᱫᱚ ᱚᱠᱚᱭ ᱢᱤᱫ ᱵᱚᱱᱟ ᱵᱟᱵᱟ, ᱟᱨ ᱚᱠᱚᱭᱟᱜ ᱠᱟᱛᱷᱟ ᱚᱠᱚᱭ ᱟᱸᱡᱚᱢᱟ? ᱢᱤᱫᱴᱟᱝ ᱢᱤᱛᱷᱳᱞᱚᱡᱤ ᱨᱮᱱᱟᱜ ᱥᱚᱝᱠᱤᱨᱛᱚᱱ ᱞᱮᱠᱷᱟᱱ ᱜᱮ ᱧᱩᱛ ᱫᱚ ᱫᱟᱹᱲᱟ, ᱧᱩᱛ ᱵᱚᱞᱚ ᱠᱟᱛᱮ ᱨᱩᱯ ᱪᱟᱵᱟ ᱟᱠᱟᱱᱟ ᱥᱟᱱᱛᱟᱲ ᱥᱚᱢᱟᱡᱽ ᱵᱮᱵᱚᱥᱛᱷᱟ᱾ ᱦᱳᱭ, ᱦᱳᱭ᱾ ᱱᱤᱛᱚᱜ ᱵᱤᱥᱥᱚ ᱫᱚᱨᱵᱟᱨ ᱨᱮ ᱟᱵᱚ ᱵᱷᱟᱨᱚᱛ, ᱵᱟᱝᱞᱟᱫᱮᱥ, ᱱᱮᱯᱟᱞ, ᱱᱚᱣᱟ ᱡᱟᱭᱜᱟ ᱨᱮ ᱟᱵᱚ ᱴᱷᱮᱱ ᱡᱚᱛᱚ ᱠᱷᱚᱱᱟᱜ ᱢᱟᱨᱟᱝ ᱥᱚᱢᱚᱥᱥᱟ ᱦᱩᱭ ᱠᱟᱱᱟ, ᱟᱵᱚᱨᱮᱱ ᱡᱚᱛᱚ ᱦᱚᱲ ᱠᱚ ᱤᱥᱟᱹᱭ ᱪᱟᱵᱟᱜ ᱠᱟᱱᱟ, ᱤᱥᱟᱹᱭ ᱪᱟᱵᱟᱭᱮᱫ ᱠᱚᱣᱟ ᱠᱚ᱾ ᱞᱳᱵᱷ ᱠᱚ ᱩᱫᱩᱜ ᱟᱠᱚ ᱠᱟᱱᱟ ᱠᱚ, ᱤᱫᱤᱭᱮᱫ ᱠᱚᱣᱟ ᱠᱚ, ᱢᱤᱥᱚᱱ ᱠᱚ ᱵᱮᱱᱟᱣ ᱫᱟᱠᱚ᱾ ᱦᱟᱱᱟ ᱪᱮᱛᱟᱱ, ᱦᱟᱱᱟ ᱤᱭᱩᱨᱳᱯᱤᱭᱟᱱ ᱵᱤᱵᱷᱤᱱᱱᱚ ᱫᱤᱥᱚᱢ ᱨᱮᱱᱟᱜ ᱩᱱᱱᱚᱭᱚᱱᱥᱤᱞ ᱫᱤᱥᱚᱢ ᱠᱷᱚᱱᱟᱜ ᱴᱟᱠᱟ ᱦᱤᱡᱩᱜ ᱠᱟᱱᱟ, ᱯᱷᱟᱱᱰᱤᱝ ᱦᱤᱡᱩᱜ ᱠᱟᱱᱟ᱾ ᱮᱴᱟᱜ ᱡᱟᱹᱛᱤ ᱫᱚ ᱵᱟᱠᱚ ᱤᱥᱟᱹᱭᱮᱫ ᱠᱚᱣᱟ, ᱮᱠᱮᱱ ᱥᱟᱱᱛᱟᱲ ᱠᱚ ᱤᱥᱟᱹᱭᱮᱫ ᱠᱚᱣᱟ᱾ ᱥᱟᱱᱛᱟᱲ ᱠᱚ ᱤᱥᱟᱹᱭᱮᱫ ᱠᱚᱣᱟ᱾ ᱦᱮᱸ ᱥᱮ? ᱛᱟᱦᱞᱮ ᱚᱱᱟᱜᱮ ᱟᱵᱚ ᱫᱚ ᱟᱵᱟᱨ ᱦᱤᱱᱫᱩ ᱪᱟᱵᱟᱭᱮᱫ ᱠᱚᱣᱟ ᱠᱚ᱾ ᱱᱚᱣᱟ ᱫᱚ ᱚᱱᱮ ᱪᱟᱞᱟᱣᱮᱱᱟ ᱨᱟᱢ ᱱᱚᱵᱚᱢᱤ ᱨᱮ ᱪᱮᱫ ᱞᱮᱠᱟ ᱦᱚᱲ ᱠᱚ ᱦᱚᱨᱮ ᱠᱨᱤᱥᱱᱚ ᱮᱫᱟ ᱠᱚ, ᱮᱱᱮᱡ ᱠᱟᱱᱟ ᱠᱚ, ᱧᱮᱞ ᱠᱟᱫᱟᱢ ᱛᱚ? ᱟᱵᱟᱨ ᱟᱵᱚᱨᱮᱱ ᱠᱤᱪᱷᱩ ᱦᱚᱲ ᱩᱱᱠᱩ ᱠᱳᱨᱟᱱ ᱦᱟᱫᱤᱥ ᱠᱚ ᱯᱟᱲᱦᱟᱣ ᱮᱫᱟ, ᱚᱱᱮ ᱮᱠᱫᱚᱢ ᱚᱱᱠᱟ ᱤᱭᱟᱹ ᱠᱟᱱᱟ ᱠᱚ᱾ ᱛᱟᱦᱞᱮ ᱟᱵᱚ ᱫᱚ ᱚᱠᱟ ᱥᱮᱫ ᱵᱚᱱ ᱪᱟᱞᱟᱜᱼᱟ? ᱩᱱᱠᱩ ᱠᱚᱫᱚ ᱟᱞᱮ ᱴᱷᱤᱠ ᱜᱮᱞᱮ ᱯᱟᱱᱛᱮ ᱧᱟᱢ ᱠᱟᱫᱟᱞᱮ᱾ ᱛᱟᱭ ᱛᱚ? ᱛᱟᱦᱞᱮ ᱡᱟᱦᱟᱸᱭ ᱠᱳᱨᱟᱱ ᱦᱟᱫᱤᱥᱮ ᱯᱟᱲᱦᱟᱣ ᱮᱫᱟ ᱟᱨ ᱤᱫᱤᱭᱮᱫ ᱠᱚᱣᱟᱭ ᱦᱚᱲ, ᱮᱢᱚᱱ ᱠᱚᱛᱚᱠ ᱜᱩᱞᱳ ᱦᱚᱲ ᱠᱚ ᱚᱱᱟ ᱠᱳᱨᱟᱱ ᱠᱚ ᱛᱩᱲᱩ ᱢᱩᱥᱞᱟᱹ ᱠᱟᱱᱟ ᱠᱚ, ᱩᱱᱠᱩ ᱫᱚ ᱮᱠᱫᱚᱢ ᱩᱱᱠᱩ ᱞᱮᱠᱟ ᱜᱮᱠᱚ ᱟᱪᱚᱨᱚᱱ ᱮᱫᱟ, ᱟᱵᱚᱣᱟᱜ ᱠᱚ ᱚᱱᱛᱮ ᱠᱚ ᱤᱫᱤᱭᱮᱫᱟ, ᱦᱚᱲ ᱛᱮᱠᱚ ᱨᱚᱲ ᱮᱫᱟ᱾ ᱠᱳᱨᱟᱱ ᱠᱚ ᱡᱮᱢᱚᱱ ᱠᱚ ᱯᱟᱲᱦᱟᱜᱼᱟ, ᱠᱳᱨᱟᱱ ᱠᱚ ᱠᱷᱚᱛᱚᱢᱟ, ᱚᱱᱠᱟ ᱦᱚᱲ ᱛᱮᱠᱚ ᱨᱚᱲ ᱤᱫᱤᱭᱮᱫᱟ, ᱥᱮᱨᱮᱧ ᱦᱚᱸ ᱚᱱᱠᱟ ᱦᱚᱲ ᱛᱮᱜᱮ ᱠᱚ ᱥᱮᱨᱮᱧ ᱮᱫᱟ᱾ ᱦᱳᱭ, ᱛᱟᱦᱚᱞᱮ ᱩᱱᱤ ᱠᱚᱠᱚ ᱯᱟᱱᱛᱮ ᱧᱟᱢ ᱠᱮᱫᱟ ᱡᱮ ᱠᱳᱨᱟᱱ ᱦᱩᱭᱩᱜ ᱠᱟᱱᱟ ᱟᱵᱚᱣᱟᱜ ᱤᱭᱟᱹ᱾ ᱚᱱᱟ ᱠᱤ ᱟᱥᱚᱞ ᱠᱟᱱᱟ ᱠᱤ? ᱵᱟᱝ ᱠᱟᱱᱟ᱾ ᱚᱱᱠᱟ ᱡᱟᱦᱟᱸ ᱨᱟᱢ ᱫᱷᱚᱨᱚᱢ, ᱥᱟᱹᱫᱷᱩ ᱫᱷᱚᱨᱚᱢ, ᱟᱨᱦᱚᱸ ᱦᱟᱱᱟ ᱪᱮᱫ ᱫᱷᱚᱨᱚᱢ ᱠᱚᱪᱚ, ᱩᱱᱠᱩ ᱫᱚ ᱦᱟᱱᱛᱮ ᱱᱟᱛᱮ ᱠᱷᱚᱱ ᱠᱚ ᱥᱚᱲᱚ ᱵᱚᱞᱚ ᱠᱟᱛᱮ ᱱᱚᱣᱟ ᱦᱩᱭ᱾ ᱦᱳᱭ᱾ ᱟᱫᱚ ᱡᱮᱢᱚᱱ ᱦᱩᱭᱩᱜ ᱠᱟᱱᱟ, ᱢᱟᱱᱮ ᱟᱯᱮ ᱥᱟᱨᱱᱟ ᱫᱷᱚᱨᱚᱢ ᱯᱮ ᱞᱟᱹᱭᱟ ᱚᱱᱛᱮ, ᱠᱤᱱᱛᱩ ᱟᱵᱚ ᱱᱮᱢᱟᱪᱟᱨ ᱫᱚ ᱢᱤᱫ ᱜᱮ ᱛᱟᱵᱚᱱᱟ᱾ ᱦᱳᱭ, ᱦᱳᱭ᱾ ᱛᱟᱭ ᱛᱚ? ᱮᱵᱟᱨ ᱛᱟᱦᱚᱞᱮ ᱥᱟᱨᱱᱟ ᱫᱷᱚᱨᱚᱢ ᱠᱟᱛᱷᱟ ᱦᱮᱡ ᱮᱱᱟ, ᱟᱵᱚ ᱡᱚᱛᱚ ᱟᱵᱚᱣᱟᱜ ᱵᱟᱦᱟ ᱥᱮᱨᱮᱧ ᱨᱮᱱᱟᱜ ᱡᱟᱦᱟᱸ ᱠᱟᱛᱷᱟ, ᱵᱚᱸᱜᱟ ᱜᱩᱢᱴᱷᱤ ᱨᱮᱱᱟᱜ ᱥᱮᱨᱮᱧ ᱨᱮᱱᱟᱜ ᱡᱟᱦᱟᱸ ᱠᱟᱛᱷᱟ, ᱱᱚᱰᱮ ᱫᱚ ᱥᱟᱹᱨᱤ ᱞᱚ ᱨᱮ ᱨᱤᱞᱚ ᱡᱟ ᱜᱚᱸᱥᱟᱭ, ᱥᱟᱹᱨᱤ ᱞᱚ ᱨᱮ ᱨᱤᱞᱚ, ᱥᱟᱨᱱᱟ ᱞᱚ ᱨᱮ ᱨᱤᱞᱚ ᱠᱟᱛᱷᱟ ᱵᱟᱹᱱᱩᱜ ᱟᱱ᱾ ᱛᱟᱛᱮ ᱥᱟᱨᱱᱟ ᱫᱷᱚᱨᱚᱢ ᱦᱚᱲ ᱥᱟᱹᱨᱤ ᱞᱚ ᱠᱚ ᱞᱟᱹᱭ ᱮᱫᱟ᱾ ᱥᱟᱨᱱᱟ ᱫᱷᱚᱨᱚᱢ ᱨᱮᱱ ᱵᱚᱸᱜᱟ ᱢᱟ ᱱᱩᱭ ᱥᱟᱨᱱᱟ ᱢᱟᱭᱟ ᱠᱟᱱᱮ᱾ ᱟᱨ ᱠᱚᱲᱟ ᱵᱚᱸᱜᱟ ᱢᱟ ᱫᱷᱚᱨᱢᱮᱥ ᱠᱟᱱᱮ᱾ ᱱᱩᱠᱩ ᱥᱟᱨᱱᱟ ᱥᱚᱢᱢᱮᱞᱚᱱ ᱟᱞᱮ ᱠᱳᱞᱠᱟᱛᱟ ᱨᱮ ᱦᱩᱭᱱᱟ, ᱧᱮᱞ ᱠᱟᱫᱟᱢ ᱛᱚ? ᱦᱮᱸ, ᱱᱩᱠᱩ ᱨᱮᱱ ᱡᱟᱦᱟᱸᱭ ᱜᱩᱨᱩᱣᱟᱜ ᱧᱩᱛᱩᱢ ᱦᱩᱭᱩᱜ ᱠᱟᱱᱟ ᱵᱚᱱᱫᱷᱚᱱ ᱴᱤᱜᱜᱟ᱾ ᱦᱮᱸ, ᱦᱮᱸ᱾ ᱛᱟᱨᱯᱚᱨ ᱟᱨ ᱢᱤᱫᱴᱟᱝ ᱜᱩᱨᱩ ᱪᱷᱮᱞᱮ ᱯᱳᱯ ᱴᱷᱮᱱᱮ ᱥᱮᱱ ᱟᱠᱟᱱ ᱛᱮ ᱛᱳᱢᱟᱨ ᱢᱩᱠᱮᱥ ᱜᱤᱨᱩᱣᱟ᱾ ᱱᱩᱠᱩ ᱠᱤ ᱟᱵᱚᱨᱮᱱ ᱠᱟᱱᱟ ᱠᱚ? ᱟᱫᱚ ᱚᱱᱟ ᱞᱮᱠᱟᱛᱮ ᱱᱚᱣᱟ ᱠᱟᱛᱷᱟ ᱦᱩᱭ ᱞᱮᱱᱠᱷᱟᱱ, ᱟᱵᱚ ᱢᱤᱫᱴᱟᱝ ᱢᱤᱛᱷᱳᱞᱚᱡᱤ ᱨᱮᱵᱚᱱ ᱢᱤᱫᱚᱜᱼᱟ᱾ ᱤᱧ ᱫᱚ ᱥᱟᱹᱨᱤ ᱫᱷᱚᱨᱚᱢ ᱨᱮᱱ ᱯᱨᱚᱪᱟᱨᱚᱠ ᱠᱟᱹᱱᱟᱹᱧ᱾ ᱤᱧ ᱫᱚ ᱥᱟᱹᱨᱤ ᱫᱷᱚᱨᱚᱢ ᱨᱮᱱᱟᱜ ᱢᱤᱛᱷᱳᱞᱚᱡᱤ ᱯᱩᱛᱷᱤᱧ, ᱚᱱᱟ ᱠᱚᱧ ᱚᱞᱟ, ᱯᱩᱛᱷᱤᱧ, ᱫᱷᱚᱨᱚᱢ ᱜᱨᱚᱱᱛᱷᱚ ᱤᱧ ᱡᱟᱦᱟᱸ ᱱᱤᱛᱚᱜ ᱤᱧ ᱞᱟᱹᱭᱮᱫ ᱫᱚ, ᱤᱧᱟᱹᱜ ᱫᱚ ᱠᱳᱱᱳ ᱠᱟᱛᱷᱟ ᱱᱟᱣᱟ ᱠᱟᱛᱮ ᱥᱤᱨᱡᱚᱱ ᱠᱟᱛᱷᱟ ᱵᱟᱹᱧ ᱞᱟᱹᱭᱫᱟ᱾ ᱦᱮᱸ, ᱦᱮᱸ᱾ ᱟᱵᱚᱣᱟᱜ ᱵᱟᱦᱟ ᱥᱮᱨᱮᱧ ᱡᱟᱦᱟᱸ ᱠᱟᱛᱷᱟᱭ ᱞᱟᱹᱭᱫᱟ, ᱤᱧ ᱫᱚ ᱚᱱᱟᱜᱤᱧ ᱞᱟᱹᱭᱫᱟ᱾ ᱟᱪᱪᱷᱟ, ᱟᱪᱪᱷᱟ᱾ ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ ᱠᱩᱲᱤ, ᱛᱩᱨᱩᱭ ᱠᱚᱫᱚ ᱛᱩᱨᱩᱭ ᱵᱚᱭᱦᱟ, ᱛᱤ ᱨᱮᱠᱚ ᱫᱩᱲᱩᱵ ᱟᱠᱟᱱ ᱢᱚᱬᱮ ᱠᱚᱫᱚ, ᱛᱤ ᱨᱮᱠᱚ ᱥᱤᱫᱩᱵ ᱟᱠᱟᱱ ᱛᱩᱨᱩᱭ ᱠᱚᱫᱚ᱾ ᱱᱚᱜᱼᱚᱭ ᱛᱚ ᱵᱟᱦᱟ ᱥᱮᱨᱮᱧ ᱛᱟᱵᱚᱱ᱾ ᱚᱱᱟ ᱢᱤᱛᱷᱳᱞᱚᱡᱤ ᱨᱮ ᱟᱹᱜᱩ ᱠᱟᱛᱮ ᱱᱩᱠᱩ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱢᱚᱬᱮ ᱠᱚᱲᱟ ᱛᱩᱨᱩᱭ ᱠᱩᱲᱤ ᱠᱟᱱᱟ ᱠᱚ᱾ ᱦᱳᱭ, ᱦᱳᱭ᱾ ᱱᱚᱣᱟ ᱜᱮ ᱯᱚᱧᱪᱚ ᱤᱱᱫᱨᱤᱭᱚ ᱥᱚᱲᱚ ᱨᱩᱯᱤ ᱨᱮ ᱚᱵᱚᱥᱛᱷᱟᱱ ᱫᱟᱭ ᱥᱚᱨᱤᱨ ᱨᱮ᱾ ᱟᱫᱚ ᱱᱚᱜᱼᱚ ᱱᱚᱝᱠᱟᱱᱟᱜ, ᱚᱱᱟ ᱤᱧ ᱫᱚ ᱱᱟᱣᱟ ᱠᱳᱱᱳ ᱠᱟᱛᱷᱟ ᱵᱟᱹᱧ ᱞᱟᱹᱭᱫᱟ᱾ ᱱᱚᱣᱟ ᱠᱟᱛᱷᱟ ᱞᱟᱦᱟᱨᱮ ᱥᱟᱹᱫᱷᱩ ᱨᱟᱢᱪᱟᱸᱫᱽ ᱢᱩᱨᱢᱩᱭ ᱞᱟᱹᱭ ᱠᱟᱫᱟ᱾ ᱱᱚᱣᱟ ᱨᱮ ᱢᱚᱝᱜᱚᱞ ᱥᱚᱨᱮᱱ ᱛᱩᱲᱠᱩ ᱞᱩᱢᱟᱹᱝ ᱮ ᱞᱟᱹᱭ ᱠᱟᱫᱟ᱾ ᱱᱚᱣᱟ ᱠᱟᱛᱷᱟ ᱵᱩᱫᱷᱚᱱ ᱠᱤᱥᱠᱩ ᱵᱚᱞᱮ ᱢᱤᱫᱴᱟᱝ ᱟᱨᱚ ᱚᱱᱠᱟ ᱥᱤᱠᱠᱷᱤᱛᱚ ᱯᱚᱱᱰᱤᱛ ᱦᱚᱲ, ᱩᱱᱤᱭᱟᱜ ᱡᱚᱢᱥᱤᱢ ᱵᱤᱱᱛᱤ ᱚᱞ ᱠᱟᱫᱟ, ᱚᱱᱟ ᱩᱱᱤᱭ ᱞᱟᱹᱭ ᱠᱟᱫᱟ᱾ ᱴᱷᱤᱠ ᱜᱮᱭᱟ? ᱟᱪᱪᱷᱟ᱾ ᱤᱧ ᱫᱚ ᱱᱚᱣᱟ ᱟᱨᱚ ᱥᱮᱨᱮᱧ ᱠᱷᱚᱱᱟᱜ ᱵᱷᱮᱫ ᱟᱹᱜᱩ ᱠᱟᱛᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱥᱚᱡᱷᱮ ᱛᱤᱧ ᱚᱞ ᱠᱟᱫᱟ᱾ ᱟᱪᱪᱷᱟ, ᱟᱪᱪᱷᱟ᱾ ᱤᱧ ᱵᱟᱝᱞᱟ ᱛᱤᱧ ᱚᱞ ᱠᱟᱫᱟ, ᱥᱟᱱᱛᱟᱲᱤ ᱨᱮᱱᱟᱜ ᱚᱞ ᱪᱤᱠᱤ ᱛᱤᱧ ᱚᱞ ᱞᱮᱫᱟ, ᱚᱱᱟ ᱪᱟᱵᱟ ᱟᱠᱟᱱᱟ ᱯᱩᱛᱷᱤ, ᱱᱤᱛᱚᱜ ᱵᱟᱝᱞᱟ ᱪᱤᱠᱤ ᱛᱤᱧ ᱚᱞ ᱠᱟᱫᱟ᱾ ᱟᱪᱪᱷᱟ᱾ ᱤᱧ ᱵᱟᱝᱞᱟ ᱵᱷᱟᱥᱟ ᱨᱤᱧ ᱚᱞ ᱠᱟᱫᱟ, ᱤᱧ ᱤᱝᱞᱤᱥ ᱛᱤᱧ ᱚᱞ ᱠᱟᱫᱟ᱾ ᱦᱮᱸ ᱥᱮ? ᱛᱟᱦᱚᱞᱮ ᱠᱷᱟᱱ ᱱᱚᱣᱟ ᱨᱮᱱᱟᱜ ᱠᱟᱛᱷᱟ ᱤᱧ ᱵᱮᱠᱠᱷᱟ ᱟᱠᱟᱫᱟ᱾ ᱱᱚᱣᱟ ᱡᱟᱨ ᱡᱚᱱᱱᱚ ᱟᱞᱮ ᱵᱟᱝᱞᱟ ᱨᱮᱫᱚ ᱱᱚᱣᱟ ᱨᱮᱱᱟᱜ ᱫᱚ, ᱱᱚᱣᱟ ᱫᱤᱥᱚᱢ ᱨᱮᱫᱚ ᱱᱚᱣᱟ ᱨᱮᱱᱟᱜ ᱟᱨᱟᱫᱷᱚᱱ ᱡᱳᱜᱽ ᱟᱹᱰᱤ ᱰᱷᱮᱨ ᱢᱮᱱᱟᱜᱼᱟ᱾ ᱴᱷᱤᱠ ᱟᱪᱷᱮ? ᱟᱫᱚ ᱱᱚᱜᱼᱚ ᱱᱟ ᱱᱤᱭᱟᱹ ᱨᱮ ᱤᱧ ᱫᱚ ᱵᱤᱱᱛᱤᱠᱟᱨ ᱠᱟᱹᱱᱟᱹᱧ᱾ ᱤᱧ ᱫᱚ ᱫᱷᱚᱨᱚᱢ ᱯᱨᱚᱛᱤᱥᱴᱷᱟ ᱨᱮᱱ ᱫᱚ ᱚᱠᱚᱭ ᱠᱟᱹᱱᱟᱹᱧ? ᱤᱧ ᱢᱟᱱᱮ ᱛᱤᱸᱜᱩ ᱠᱟᱛᱮᱧ ᱞᱟᱹᱭᱟ ᱟᱵᱚᱣᱟᱜ ᱱᱚᱣᱟ ᱦᱩᱭᱩᱜᱼᱟ, ᱵᱚᱞᱮ ᱱᱚᱣᱟ ᱫᱚ ᱛᱟᱦᱮᱸ ᱠᱟᱱ ᱜᱮᱭᱟ᱾ ᱦᱳᱭ, ᱦᱳᱭ᱾ ᱛᱟᱦᱞᱮ ᱤᱧ ᱟᱵᱚ ᱡᱚᱛᱚ ᱴᱷᱤᱠ ᱠᱟᱛᱮ ᱛᱟᱞᱟ ᱢᱟᱞᱟ ᱢᱤᱫᱴᱟᱝ ᱫᱷᱚᱨᱚᱢ ᱵᱚᱱ ᱛᱚᱞᱟ, ᱢᱟᱱᱮ ᱪᱮᱫ? ᱫᱷᱚᱨᱚᱢ ᱫᱚ ᱟᱢ ᱠᱩᱥᱤ ᱵᱷᱚᱲᱚᱠ ᱠᱟᱱᱟ ᱥᱮ ᱪᱮᱫ? ᱦᱳᱭ᱾ ᱱᱤᱛᱚᱜ ᱢᱩᱥᱞᱟᱹ ᱠᱚ ᱦᱮᱡ ᱠᱟᱛᱮ ᱢᱩᱥᱞᱤᱢ ᱵᱟᱫ ᱠᱟᱛᱮ ᱟᱨᱚ ᱢᱤᱫᱴᱟᱝ ᱤᱥᱞᱟᱢ ᱵᱟᱫ ᱠᱟᱛᱮ ᱟᱨᱚ ᱮᱴᱟᱜ ᱫᱷᱚᱨᱚᱢ ᱪᱮᱫ ᱠᱚ ᱞᱟᱹᱭᱟ, ᱩᱱᱠᱩ ᱫᱚ ᱵᱟᱠᱚ ᱠᱚᱨᱟᱣᱟ᱾ ᱵᱚᱞᱮ ᱡᱟᱦᱟᱸ ᱢᱮᱱᱟᱜ ᱤᱱᱟᱹ ᱱᱤᱭᱮ ᱜᱮ ᱟᱵᱚᱣᱟᱜ ᱫᱚ ᱵᱮᱯᱟᱨ᱾ ᱛᱚ ᱥᱮᱭ ᱱᱤᱭᱮ ᱤᱧᱟᱹᱜ ᱛᱚ ᱱᱚᱝᱠᱟ ᱡᱮ ᱫᱩᱠ ᱢᱤᱫᱟ, ᱟᱵᱚ ᱵᱚᱱ ᱜᱚᱴᱟᱭᱟ, ᱟᱵᱚ ᱫᱚ ᱫᱷᱚᱨᱚᱢ ᱜᱚᱴᱟ ᱨᱮᱱ ᱚᱠᱚᱭ ᱠᱟᱱᱟ ᱵᱚᱱ? ᱦᱳᱭ, ᱫᱷᱚᱨᱚᱢ ᱫᱚ ᱜᱚᱴᱟ ᱜᱮ ᱢᱮᱱᱟᱜ ᱛᱟᱵᱚᱱᱟ᱾ ᱦᱳᱭ, ᱦᱳᱭ᱾ ᱟᱫᱚ ᱢᱤᱫᱚᱜ ᱞᱟᱹᱜᱤᱫ ᱦᱩᱱᱟᱹᱝ ᱡᱚᱛᱚ ᱜᱮ ᱵᱩᱯᱩᱡᱷᱟᱹᱣ ᱞᱟᱹᱜᱤᱫ ᱢᱤᱫᱴᱟᱝ ᱟᱠᱷᱲᱟ ᱵᱮᱱᱟᱣ ᱠᱟᱛᱮ ᱦᱩᱱᱟᱹᱝ ᱢᱤᱫ ᱜᱟᱸᱰᱚ ᱢᱤᱫ ᱯᱟᱹᱴᱤᱭᱟᱹ ᱫᱩᱲᱩᱵ ᱠᱟᱛᱮ ᱯᱟᱪᱮᱫ ᱵᱚ ᱦᱳᱭ, ᱟᱫᱚ ᱢᱚᱱᱮ ᱠᱟᱜ ᱢᱮ, ᱤᱧ ᱡᱩᱫᱤ ᱥᱟᱹᱨᱤ ᱫᱷᱚᱨᱚᱢ ᱨᱮᱱᱟᱜ ᱠᱟᱛᱷᱟᱧ ᱞᱟᱹᱭᱟ, ᱥᱟᱨᱱᱟ ᱫᱷᱚᱨᱚᱢ ᱦᱚᱲ ᱠᱚ ᱞᱟᱹᱭᱟ, "ᱵᱟᱝ, ᱟᱞᱮ ᱩᱱᱫᱤᱱ ᱠᱷᱚᱱᱞᱮ ᱯᱟᱞᱟᱣ ᱠᱟᱱᱟ᱾" ᱛᱟᱭ ᱛᱚ? ᱚᱛᱷᱚᱵᱟ ᱟᱢ ᱡᱩᱫᱤ ᱤᱧ ᱥᱟᱨᱱᱟ ᱫᱷᱚᱨᱚᱢ ᱤᱧ ᱪᱟᱞᱟᱜ ᱢᱮᱛᱟᱹᱧ, ᱵᱟᱝ, ᱤᱧᱟᱹᱜ ᱫᱚ ᱢᱤᱛᱷᱳᱞᱚᱡᱤ ᱵᱟᱹᱱᱩᱜᱼᱟ ᱥᱟᱨᱱᱟ ᱫᱷᱚᱨᱚᱢ ᱨᱮ᱾ ᱚᱱᱟ ᱫᱚ ᱢᱩᱰᱟᱹᱣᱟᱜ ᱠᱟᱱᱟ, ᱤᱧ ᱫᱚ ᱚᱸᱰᱮ ᱵᱟᱹᱧ ᱪᱟᱞᱟᱜ᱾ ᱟᱫᱚ ᱚᱱᱟ ᱞᱮᱠᱟᱛᱮ ᱱᱚᱣᱟ ᱠᱚᱫᱚ ᱦᱚᱭᱛᱳ ᱵᱟᱝ ᱦᱩᱭᱩᱜᱼᱟ᱾ ᱟᱢᱟᱜ ᱫᱚ ᱥᱟᱹᱜᱩᱱ ᱩᱭᱦᱟᱹᱨ ᱠᱟᱱ ᱛᱟᱢᱟ, ᱵᱷᱟᱹᱜᱤ ᱜᱮᱢ ᱩᱭᱦᱟᱹᱨ ᱮᱫᱟ᱾ ᱦᱳᱭ, ᱦᱳᱭ᱾ ᱫᱟᱥᱢᱚᱛ ᱪᱤᱞᱤ ᱠᱟᱱᱟᱢ? ᱵᱷᱟᱜᱽᱢᱟᱛ ᱢᱩᱨᱢᱩ᱾ ᱵᱷᱟᱜᱽᱢᱟᱛ ᱢᱩᱨᱢᱩ, ᱟᱪᱪᱷᱟ, ᱟᱪᱪᱷᱟ᱾ ᱵᱳᱫᱷᱚᱭ ᱢᱤᱫ ᱫᱷᱟᱣ ᱞᱟᱝ ᱨᱚᱯᱚᱲ ᱞᱮᱱᱟ ᱥᱮ ᱪᱮᱫ? ᱵᱟᱝᱟ, ᱟᱞᱟᱝ ᱵᱟᱞᱟᱝ ᱨᱚᱯᱚᱲ ᱟᱠᱟᱱᱟ᱾ ᱚᱱᱠᱟ ᱫᱚ ᱱᱟᱦᱟᱜ ᱱᱩᱭ ᱰᱚᱠᱴᱚᱨ ᱥᱩᱵᱳᱫᱷ ᱥᱟᱞᱟᱜ ᱨᱚᱯᱚᱲ ᱵᱟᱲᱟ ᱠᱟᱛᱮ ᱱᱟᱦᱟᱜ ᱟᱢ ᱥᱟᱞᱟᱜ ᱜᱮ ᱱᱟᱦᱟᱜ ᱨᱚᱯᱚᱲ ᱨᱮᱱᱟᱜ ᱢᱤᱫᱴᱟᱝ ᱩᱭᱦᱟᱹᱨ ᱛᱟᱦᱮᱸ ᱠᱟᱱᱟ, ᱟᱨ ᱨᱚᱯᱚᱲᱟᱵᱚᱱ ᱢᱮᱱᱛᱮ᱾ ᱟᱫᱚ ᱚᱱᱠᱟ ᱫᱚ ᱟᱹᱰᱤᱜᱟᱱ ᱟᱵᱚᱨᱮᱱ ᱵᱚᱭᱦᱟ ᱠᱚᱠᱚ ᱯᱷᱳᱱ ᱵᱟᱲᱟ ᱞᱮᱫ ᱜᱮᱭᱟ᱾ ᱟᱫᱚ ᱢᱮᱱᱮᱫ ᱟᱹᱧ ᱦᱟᱯᱮ ᱚᱱᱠᱟ ᱤᱭᱩᱴᱩᱵᱽ ᱠᱚᱨᱮ ᱢᱟ ᱦᱟᱸᱜ ᱞᱮ ᱧᱮᱞ ᱵᱟᱲᱟᱭᱮᱫ ᱯᱮ ᱜᱮᱭᱟ ᱱᱟᱦᱟᱜ, ᱟᱯᱮᱭᱟᱜ ᱠᱟᱛᱷᱟ ᱠᱚᱞᱮ ᱟᱸᱡᱚᱢ ᱵᱟᱲᱟ ᱧᱚᱜᱮᱫ ᱜᱮᱭᱟ᱾ ᱟᱫᱚ ᱢᱚᱱᱮᱨᱮ ᱱᱚᱝᱠᱟ ᱩᱭᱦᱟᱹᱨ ᱟᱛᱨᱮᱜ ᱠᱟᱱᱟ ᱡᱮ ᱦᱟᱯᱮ ᱥᱮ ᱱᱩᱠᱩ ᱢᱟᱨᱟᱝ ᱦᱚᱲ ᱥᱟᱞᱟᱜ ᱜᱟᱞᱢᱟᱨᱟᱣ ᱵᱟᱲᱟ ᱠᱟᱛᱮ ᱯᱟᱪᱮᱫ ᱢᱤᱫᱩᱜ ᱨᱮᱱᱟᱜ ᱢᱤᱫᱴᱟᱝ ᱰᱟᱦᱟᱨ ᱠᱚ ᱯᱟᱸᱡᱟ ᱧᱟᱢ ᱫᱟᱲᱮᱭᱟᱜᱼᱟ᱾ ᱵᱟᱠᱷᱟᱱ ᱡᱚᱛᱚ ᱜᱮᱵᱚ ᱢᱮᱱᱮᱫᱼᱟ, ᱢᱤᱫᱩᱜ ᱟᱵᱚ, ᱢᱤᱫᱩᱜ ᱟᱵᱚ, ᱟᱵᱚ ᱡᱟᱦᱮᱨ ᱵᱚᱸᱜᱟ ᱥᱟᱱᱛᱟᱲ ᱦᱚᱲ ᱦᱚᱯᱚᱱ ᱵᱚ ᱢᱤᱫᱩᱜᱼᱟ᱾ ᱟᱫᱚ ᱢᱤᱫᱩᱜ ᱢᱮᱱ ᱞᱮᱠᱷᱟᱱ ᱢᱟ ᱦᱟᱸᱜ ᱱᱚᱝᱠᱟ ᱢᱟ ᱢᱤᱫᱩᱜ ᱢᱟ ᱵᱟᱵᱚ ᱩᱭᱦᱟᱹᱨᱮᱜᱼᱟ, ᱟᱯᱟᱱ ᱟᱹᱯᱤᱱ ᱫᱷᱚᱨᱚᱢ ᱨᱮ ᱡᱩᱫᱤ ᱵᱚ ᱪᱷᱟᱹᱴᱭᱟᱹᱨᱚᱜᱼᱟ, ᱞᱟᱹᱭᱚᱜ ᱟᱵᱚ᱾ ᱵᱟᱝ, ᱢᱤᱫᱚᱜ ᱜᱮᱭᱟ ᱵᱚᱱ᱾ ᱱᱤᱛᱚᱜ ᱦᱟᱸᱜ ᱧᱮᱞ ᱠᱟᱱᱟ, ᱱᱚᱣᱟ ᱥᱟᱹᱨᱤ ᱫᱷᱚᱨᱚᱢ ᱨᱮᱱᱟᱜ ᱱᱚᱣᱟ ᱤᱭᱟᱹ ᱠᱟᱛᱷᱟ ᱯᱟᱥᱱᱟᱣ ᱨᱮ, ᱵᱤᱱᱛᱤ ᱨᱮ, ᱱᱩᱠᱩ ᱟᱹᱰᱤ ᱦᱚᱲ ᱜᱮ ᱱᱚᱣᱟ ᱴᱷᱮᱱ ᱠᱚ ᱱᱚᱛᱤ ᱥᱤᱠᱟᱨ ᱠᱟᱫᱟ ᱠᱚ, ᱵᱟᱠᱚ ᱞᱟᱹᱭ ᱠᱟᱫᱟ ᱵᱟᱝ, ᱱᱚᱣᱟ ᱜᱮ ᱴᱷᱤᱠᱟ᱾ ᱢᱤᱫᱴᱟᱝ ᱡᱩᱠᱛᱤ ᱛᱚ ᱜᱨᱟᱡᱽᱡᱚ ᱠᱟᱛᱷᱟ ᱞᱟᱹᱭ ᱦᱩᱭᱩᱜᱼᱟ ᱛᱚ᱾ ᱦᱳᱭ᱾ ᱡᱩᱫᱤ ᱵᱩᱡᱽ ᱞᱮᱠᱷᱟᱱ ᱟᱵᱚ ᱫᱚ ᱢᱟᱹᱱᱢᱤ ᱠᱟᱱᱟ ᱵᱚᱱ ᱛᱚ, ᱵᱟᱵᱚᱱ ᱵᱩᱡᱟ? ᱴᱷᱤᱠ ᱵᱚᱱ ᱵᱩᱡᱟ᱾ ᱩᱱᱤ ᱢᱤᱫᱴᱟᱝ ᱵᱷᱚᱸᱡᱽ ᱫᱤᱥᱚᱢ ᱨᱮᱱ ᱢᱤᱫᱴᱟᱝ ᱤᱭᱩᱴᱩᱵᱟᱨ, ᱩᱱᱤ ᱠᱚᱲᱟ ᱚᱱᱠᱟ ᱢᱮᱱ ᱠᱮᱫᱟ ᱡᱮ ᱟᱵᱚ ᱦᱚᱲ ᱫᱚ ᱥᱟᱹᱨᱤ ᱫᱷᱚᱨᱚᱢ ᱵᱟᱫ ᱠᱟᱛᱮ ᱡᱟᱦᱟᱸ ᱥᱟᱨᱱᱟ ᱫᱷᱚᱨᱚᱢ ᱠᱚ ᱞᱟᱹᱭ ᱫᱟ, ᱱᱩᱠᱩ ᱫᱚ ᱵᱟᱝ ᱠᱟᱬᱟ ᱠᱟᱱᱟ᱾ ᱠᱟᱬᱟ ᱫᱚ ᱵᱟᱝ, ᱢᱮᱫ ᱵᱟᱹᱱᱩᱜ ᱛᱟᱭ ᱛᱮ ᱵᱟᱭ ᱧᱮᱞ, ᱩᱱᱠᱩ ᱧᱮᱞ ᱠᱟᱛᱮ ᱵᱟᱠᱚ ᱧᱮᱞ ᱧᱟᱢ ᱮᱫᱟ᱾ ᱛᱟᱦᱞᱮ ᱟᱫᱚ ᱩᱱᱠᱩ ᱚᱱᱟ ᱵᱟᱹᱭ ᱵᱟᱹᱭ ᱛᱮ ᱦᱚᱲ ᱠᱚ ᱦᱤᱡᱩᱜ ᱟᱠᱚ, ᱡᱩᱫᱤ ᱵᱟᱭ ᱦᱤᱡᱩᱜ ᱠᱷᱟᱱ ᱚᱠᱚᱭᱮᱢ ᱪᱤᱠᱟᱹᱭᱟ? ᱟᱹᱰᱤ ᱦᱚᱲ ᱠᱚ ᱤᱥᱟᱹᱭ ᱠᱟᱱᱟ, ᱛᱚ ᱥᱚᱢᱟᱡᱽ ᱠᱤ ᱰᱩᱵᱩᱡ ᱠᱟᱱᱟ? ᱟᱵᱚ ᱫᱚ ᱴᱷᱤᱠ ᱜᱮ ᱢᱮᱱᱟᱜ ᱵᱚᱱᱟ᱾ ᱟᱵᱚ ᱫᱩᱢᱠᱟᱹ ᱫᱤᱥᱚᱢ ᱨᱮᱫᱚ ᱟᱵᱚ ᱥᱤᱫᱩ ᱠᱟᱹᱱᱦᱩ ᱡᱟᱦᱟᱸ ᱡᱟᱭᱜᱟ ᱨᱮ ᱦᱩᱞ ᱠᱮᱫᱟ, ᱩᱱᱠᱩ ᱡᱚᱛᱚ ᱠᱚ ᱤᱥᱟᱹᱭ ᱪᱟᱵᱟ ᱠᱮᱫ ᱵᱚᱱᱟ᱾ ᱪᱮᱫᱟᱜ ᱠᱚ ᱤᱥᱟᱹᱭᱮᱱᱟ? ᱥᱟᱹᱨᱤ ᱫᱷᱚᱨᱚᱢ ᱨᱮᱱᱟᱜ ᱥᱮ ᱟᱵᱚ ᱱᱚᱣᱟ ᱡᱟᱹᱛᱤ ᱨᱮᱱᱟᱜ ᱡᱟᱦᱟᱸ ᱢᱤᱛᱷᱳᱞᱚᱡᱤ, ᱡᱚᱢᱥᱤᱢ ᱵᱤᱱᱛᱤ ᱵᱟᱝ ᱟᱹᱲᱛᱤ ᱞᱮᱱᱟ᱾ ᱛᱩᱲᱩᱠ ᱠᱚᱣᱟᱜ ᱡᱩᱫᱤ ᱠᱳᱨᱟᱱ ᱵᱟᱝ ᱟᱹᱲᱛᱤᱜᱼᱟ, ᱱᱩᱠᱩ ᱤᱫ ᱵᱟᱝ ᱦᱩᱭᱩᱜᱼᱟ, ᱤᱫᱜᱟᱦ ᱨᱮ ᱡᱚᱢᱟᱭᱮᱛ ᱵᱟᱝ ᱦᱩᱭᱩᱜᱼᱟ, ᱥᱮ ᱱᱩᱠᱩᱣᱟᱜ ᱱᱟᱢᱟᱡᱽ ᱵᱟᱝ ᱦᱩᱭᱩᱜᱼᱟ, ᱛᱟᱦᱞᱮ ᱫᱚ ᱦᱤᱲᱤᱧᱟᱠᱚ ᱦᱟᱸᱜ᱾ ᱟᱵᱚ ᱵᱚᱱ ᱢᱤᱫᱴᱟᱝ ᱠᱚᱢᱤᱭᱩᱱᱤᱠᱮᱥᱚᱱ ᱜᱮᱯ ᱟᱠᱟᱱᱟ᱾ ᱜᱩᱨᱩ ᱠᱚᱠᱚ ᱠᱚᱴᱱᱟ ᱦᱚᱪᱚᱭᱮᱱ ᱛᱟᱵᱚᱱᱟ, ᱥᱚᱱᱢᱟᱱ ᱵᱟᱠᱚ ᱧᱟᱢ ᱠᱮᱫᱟ᱾ ᱡᱟᱦᱟᱸ ᱦᱟᱺᱰᱤ ᱟᱵᱚ ᱵᱟᱝ ᱧᱩ ᱨᱮᱱᱟᱜ ᱠᱟᱛᱷᱟ, ᱢᱟᱹᱱᱢᱤ ᱠᱚ ᱧᱩ ᱠᱚ ᱮᱦᱚᱵ ᱠᱮᱫᱟ᱾ ᱛᱟᱦᱞᱮ ᱤᱱᱠᱟᱹ ᱠᱟᱛᱮ ᱢᱤᱫᱴᱟᱝ ᱤᱭᱟᱹᱭᱮᱱ ᱛᱮ ᱟᱵᱚ ᱵᱟᱹᱲᱛᱤ ᱜᱮ ᱟᱹᱲᱤᱡ ᱮᱱᱟ᱾ ᱧᱩᱛ ᱨᱮ ᱡᱟᱦᱟᱸ ᱦᱤᱛᱨᱩ ᱧᱟᱢ ᱮᱫᱟ, ᱡᱟᱦᱟᱸ ᱰᱟᱹᱨᱮ ᱥᱟᱱᱟᱢ ᱮᱫᱟ, ᱚᱸᱰᱮ ᱜᱮ ᱟᱛᱳᱣᱟᱜ ᱠᱟᱱᱟᱭ᱾ ᱦᱳᱭ, ᱦᱳᱭ᱾ ᱚᱱᱠᱟ ᱠᱟᱱᱟ᱾ ᱟᱫᱚ ᱚᱱᱟ ᱞᱮᱠᱟᱛᱮ ᱟᱵᱚ ᱡᱩᱫᱤ, ᱤᱧᱟᱹᱜ ᱢᱮᱱ ᱫᱚ, ᱱᱚᱣᱟ ᱥᱟᱹᱨᱤ ᱫᱷᱚᱨᱚᱢ ᱨᱮᱱᱟᱜ ᱡᱟᱦᱟᱸ ᱢᱤᱛᱷᱳᱞᱚᱡᱤ, ᱡᱚᱢᱥᱤᱢ ᱵᱤᱱᱛᱤ ᱡᱩᱫᱤ ᱡᱚᱛᱚ ᱦᱚᱲ ᱠᱚ ᱵᱟᱲᱟᱭᱟ, ᱵᱟᱦᱟ ᱥᱮᱨᱮᱧ ᱡᱩᱫᱤ ᱠᱚ ᱯᱷᱚᱞᱳᱭᱟ ᱡᱚᱛᱚ, ᱥᱮ ᱫᱟᱸᱥᱟᱭ ᱥᱮᱨᱮᱧ ᱠᱚ ᱯᱷᱚᱞᱳᱭᱟ, ᱥᱮ ᱵᱟᱯᱞᱟ ᱨᱮᱱᱟᱜ ᱡᱮ ᱥᱩᱱᱩᱢ ᱥᱟᱥᱟᱝ ᱵᱚᱸᱜᱟ ᱥᱮᱨᱮᱧ ᱠᱚ ᱯᱷᱚᱞᱳᱭᱟ, ᱛᱟᱦᱚᱞᱮ ᱠᱷᱟᱱ ᱜᱮ ᱡᱟᱹᱛᱤ ᱵᱮᱨᱮᱫᱚᱜᱼᱟ᱾ ᱟᱨ ᱡᱩᱫᱤ ᱱᱚᱣᱟ ᱵᱟᱫ ᱦᱟᱱᱟ ᱥᱮᱨᱮᱧ, ᱱᱚᱣᱟ ᱥᱮᱨᱮᱧ, ᱦᱟᱱᱟ, ᱱᱚᱣᱟ ᱪᱷᱚᱯᱚᱞ ᱥᱮᱨᱮᱧ ᱦᱮᱡ ᱮᱱᱟ᱾ ᱦᱳᱭ, ᱦᱳᱭ᱾ ᱟᱨ ᱪᱮᱫ ᱠᱚᱠᱚ ᱪᱷᱟᱹᱯᱨᱤ ᱥᱮ ᱪᱮᱫ ᱠᱚᱠᱚ ᱞᱟᱹᱭᱮᱫ ᱫᱚ᱾ ᱦᱮᱸ, ᱟᱹᱰᱤ ᱜᱚᱴᱟᱝ ᱥᱮᱨᱮᱧ, ᱠᱳᱞᱠᱟᱛᱟ ᱨᱮ ᱚᱱᱟ ᱮᱱᱮᱡ ᱛᱮ ᱪᱮᱫ ᱞᱮᱠᱟ ᱢᱤᱫᱴᱟᱝ ᱚᱥᱚᱢᱢᱟᱱ ᱦᱩᱭᱱᱟ᱾ ᱪᱮᱫ ᱞᱮᱠᱟ ᱠᱚ ᱱᱤᱥᱲᱟᱹᱣ ᱠᱮᱫᱮᱭᱟ ᱟᱵᱚᱨᱮᱱ ᱡᱟᱦᱟᱸᱭ ᱢᱤᱫᱴᱟᱝ ᱡᱩᱜᱚ ᱯᱩᱨᱩᱥ ᱯᱚᱱᱰᱤᱛ ᱦᱟᱲᱟᱢ ᱠᱚ ᱞᱮᱵᱮᱫ ᱢᱟᱸᱜᱟᱞ ᱠᱮᱫᱮᱭᱟ ᱠᱩᱲᱤ ᱦᱚᱯᱚᱱ᱾ ᱛᱟᱦᱚᱞᱮ ᱱᱚᱣᱟ ᱪᱤᱠᱟᱹᱛᱮ ᱦᱩᱭᱱᱟ? ᱱᱚᱣᱟ ᱫᱷᱚᱨᱚᱢ ᱨᱮᱱᱟᱜ ᱢᱤᱛᱷᱳᱞᱚᱡᱤ ᱵᱟᱝ ᱠᱷᱟᱹᱛᱤᱨ ᱛᱮ ᱦᱩᱭᱱᱟ᱾ ᱦᱳᱭ, ᱦᱳᱭ᱾ ᱢᱤᱫᱴᱟᱝ ᱛᱩᱲᱩᱠ ᱠᱚᱠᱷᱚᱱᱳᱭ ᱟᱠᱚᱨᱮᱱ ᱡᱩᱜᱚ ᱯᱩᱨᱩᱥ ᱵᱟᱠᱚ ᱞᱮᱵᱮᱫᱮᱭᱟ᱾ ᱦᱳᱭ, ᱦᱳᱭ᱾ ᱛᱟᱦᱚᱞᱮ ᱚᱱᱠᱟ ᱞᱮᱠᱟᱛᱮ ᱱᱚᱜᱼᱚᱭ ᱡᱮ ᱟᱵᱚ ᱦᱟᱱᱛᱮ ᱱᱟᱛᱮ ᱟᱢ ᱠᱩᱥᱤ ᱵᱷᱚᱲ ᱠᱮᱫᱟ ᱵᱚᱱ, ᱱᱚᱣᱟ ᱢᱤᱛᱷᱳᱞᱚᱡᱤ ᱨᱮᱜᱮ ᱵᱚᱱ ᱥᱮᱨᱮᱧ ᱵᱚᱱ, ᱡᱚᱛᱚ ᱫᱷᱟᱹᱨᱛᱤ ᱨᱮ ᱟᱫ ᱟᱠᱟᱱ ᱨᱮᱦᱚᱸ ᱟᱵᱚᱣᱟᱜ ᱵᱟᱦᱟ ᱥᱮᱨᱮᱧ ᱵᱟᱝ ᱟᱫ ᱟᱠᱟᱱᱟ᱾ ᱥᱟᱥᱛᱨᱤᱭᱚ ᱛᱤᱱᱟᱹᱜ ᱥᱮᱨᱮᱧ ᱢᱮᱱᱟᱜᱼᱟ, ᱢᱤᱫᱴᱟᱝ ᱵᱟᱝ ᱟᱫ ᱟᱠᱟᱱᱟ᱾ ᱦᱳᱭ᱾ ᱢᱮᱱᱠᱷᱟᱱ ᱡᱷᱟᱲᱠᱷᱚᱸᱰ ᱨᱮᱦᱚᱸ ᱤᱱᱟᱹᱜᱮ, ᱯᱩᱨᱵᱚ ᱥᱤᱝᱵᱷᱩᱢ ᱨᱮᱦᱚᱸ ᱤᱱᱟᱹᱜᱮ, ᱫᱩᱢᱠᱟᱹ ᱨᱮᱦᱚᱸ ᱤᱱᱟᱹᱜᱮ᱾ ᱦᱳᱭ, ᱦᱳᱭ᱾ ᱢᱟᱱᱮ ᱱᱚᱣᱟ ᱡᱩᱫᱤ ᱱᱚᱣᱟ ᱥᱟᱱᱛᱟᱲ ᱡᱟᱹᱛᱤ ᱱᱤᱡᱚᱥᱥᱚ ᱫᱷᱚᱨᱚᱢ ᱡᱟᱦᱮᱨ ᱵᱚᱸᱜᱟ ᱨᱮ ᱞᱟᱹᱭᱚᱜ ᱠᱷᱟᱱ ᱫᱚ, ᱟᱨ ᱦᱟᱱᱟ ᱵᱟᱨᱤᱯᱚᱫᱟ ᱨᱮ ᱥᱮ ᱢᱚᱭᱩᱨᱵᱷᱚᱸᱡᱽ ᱨᱮ, ᱚᱱᱟ ᱦᱚᱸ ᱚᱸᱰᱮ ᱜᱮ᱾ ᱤᱱᱟᱹᱜᱮ᱾ ᱛᱟᱦᱞᱮ ᱚᱱᱟ ᱢᱤᱛᱷᱳᱞᱚᱡᱤ ᱨᱮ ᱢᱮᱱᱟᱜᱼᱟ᱾ ᱚᱠᱟ ᱯᱩᱛᱷᱤ ᱱᱚᱣᱟ ᱠᱟᱛᱷᱟ ᱵᱮᱠᱠᱷᱟ ᱠᱟᱛᱮ ᱚᱞ ᱢᱮᱱᱟᱜᱼᱟ, ᱚᱱᱟ ᱯᱩᱛᱷᱤ ᱵᱚᱱ ᱯᱟᱲᱦᱟᱣ ᱞᱮᱠᱷᱟᱱ ᱵᱩᱡᱷᱟᱹᱜᱼᱟ, ᱦᱮᱸ, ᱱᱚᱣᱟ ᱜᱮ ᱟᱵᱚᱣᱟᱜ ᱫᱷᱚᱨᱚᱢ ᱜᱨᱚᱱᱛᱷᱚ ᱠᱟᱱᱟ᱾ ᱟᱪᱪᱷᱟ, ᱴᱷᱤᱠ ᱜᱮᱭᱟ, ᱢᱟ ᱵᱟᱹᱵᱩ, ᱥᱟᱨᱦᱟᱣ ᱜᱮ, ᱟᱢᱟᱜ ᱤᱧ ᱥᱮᱵᱷ ᱠᱟᱛᱟᱢ ᱠᱟᱱᱟ᱾ ᱦᱚᱸ, ᱴᱷᱤᱠ ᱜᱮᱭᱟ᱾ ᱟᱢ ᱦᱚᱸ ᱚᱠᱛᱚ ᱚᱰᱚᱠ ᱠᱟᱛᱮ ᱱᱟᱥᱮᱱᱟᱜ ᱠᱷᱟᱴᱚ ᱢᱟᱪᱷᱟ ᱠᱟᱛᱷᱟᱢ ᱥᱚᱫᱚᱨ ᱠᱮᱜᱼᱟ, ᱚᱱᱟ ᱦᱚᱸ ᱟᱹᱰᱤ ᱟᱭᱢᱟ ᱥᱟᱨᱦᱟᱣ ᱜᱮ᱾ ᱟᱨ ᱦᱮᱸ, ᱦᱮᱸ᱾ ᱱᱚᱝᱠᱟ ᱜᱮ ᱡᱚᱛᱚ ᱦᱚᱲ ᱥᱟᱞᱟᱜ, ᱦᱳᱭ, ᱡᱚᱛᱚ ᱦᱚᱲ ᱥᱟᱞᱟᱜ ᱜᱟᱞᱢᱟᱨᱟᱣ ᱵᱤᱰᱟᱹᱣ ᱦᱩᱭᱩᱜᱼᱟ, ᱯᱟᱪᱮᱫ ᱪᱚ ᱟᱵᱚᱣᱟᱜ ᱢᱚᱱᱮᱨᱮ ᱟᱹᱨᱩ ᱯᱷᱮᱨᱟᱣ ᱦᱩᱭᱩᱜ ᱛᱟᱵᱚᱱᱟ, ᱡᱟᱦᱟᱸ ᱡᱩᱢᱤᱫ ᱨᱮᱱᱟᱜ ᱯᱟᱪᱮᱫ ᱵᱚ ᱩᱭᱦᱟᱹᱨᱟ ᱦᱚᱨ ᱰᱟᱦᱟᱨ ᱠᱚ᱾ ᱟᱫᱚ ᱱᱚᱣᱟ ᱠᱚᱜᱮ ᱟᱹᱨᱩ ᱯᱷᱮᱨᱟᱣ ᱜᱮᱭᱟ ᱵᱚᱱ, ᱥᱚᱢᱚᱭ ᱥᱮᱴᱮᱨ ᱟᱠᱟᱱᱟ᱾ ᱟᱵᱚ ᱫᱚ ᱡᱟᱹᱛᱤ ᱥᱟᱶᱛᱟ ᱢᱤᱫᱴᱟᱝ ᱵᱤᱯᱚᱫ ᱨᱮ ᱧᱩᱨ ᱟᱠᱟᱱᱟ᱾ ᱦᱳᱭ, ᱦᱳᱭ᱾ ᱟᱞᱮ ᱛᱚ ᱱᱚᱰᱮ ᱠᱷᱚᱱ ᱱᱩᱭ ᱥᱚᱨᱠᱟᱨ ᱞᱮ ᱮᱠᱫᱚᱢ ᱞᱮ ᱠᱚᱱ ᱴᱷᱮᱥᱟ ᱠᱟᱫᱮ, ᱠᱩᱲᱩ ᱵᱩᱲᱩ ᱠᱟᱫᱮ ᱞᱮ, ᱟᱞᱮ ᱢᱤᱛᱷᱳᱞᱚᱡᱤ ᱵᱟᱢ ᱮᱢᱚᱜᱼᱟ ᱪᱮᱫᱟᱜ? ᱥᱟᱹᱨᱤ ᱫᱷᱚᱨᱚᱢᱮ ᱯᱟᱥ ᱠᱟᱫᱟ, ᱥᱟᱨᱱᱟ ᱫᱷᱚᱨᱚᱢᱮ ᱯᱟᱥ ᱠᱟᱫᱟ᱾ ᱪᱮᱫᱟᱜ ᱯᱟᱥ ᱠᱮᱫᱟ? ᱥᱟᱹᱨᱤ ᱫᱷᱚᱨᱚᱢ ᱫᱚ ᱮᱵᱥᱚᱞᱩᱴᱞᱤ ᱥᱟᱱᱛᱟᱲ ᱡᱟᱹᱛᱤᱭᱟᱜ, ᱟᱨ ᱥᱟᱨᱱᱟ ᱫᱷᱚᱨᱚᱢ ᱫᱚ ᱢᱩᱸᱰᱟᱹ ᱞᱟᱲᱠᱟ ᱦᱚᱲ ᱠᱚᱣᱟᱜ᱾ ᱦᱳᱭ, ᱦᱳᱭ᱾ ᱵᱟᱱᱟᱨ ᱜᱮ ᱯᱟᱥ ᱠᱟᱫᱟ᱾ ᱟᱫᱚ ᱱᱚᱣᱟ ᱜᱮ ᱤᱧ ᱦᱚᱸ ᱫᱩᱠ ᱤᱧ ᱵᱩᱡᱷᱟᱹᱣᱮᱫᱼᱟ, ᱡᱚᱠᱷᱚᱱ ᱥᱟᱹᱨᱤ ᱥᱟᱨᱱᱟ ᱨᱮ ᱵᱟᱨ ᱴᱷᱮᱱ ᱵᱚ ᱦᱩᱸᱰᱟᱹᱭᱮᱱᱟ ᱱᱟᱦᱟᱜ, ᱟᱨ ᱟᱵᱚ ᱡᱚᱛᱚ ᱦᱚᱲ ᱦᱟᱱᱟ ᱱᱟᱣᱟ ᱨᱮᱵᱚ ᱨᱟᱪᱟᱜ ᱠᱚᱣᱟ, ᱮᱱᱠᱷᱟᱱ ᱡᱩᱢᱤᱫ ᱵᱟᱹᱧ ᱧᱮᱧᱟᱢᱮᱫ ᱠᱷᱟᱹᱛᱤᱨ ᱛᱮᱜᱮ ᱱᱟᱦᱟᱜ ᱤᱧ ᱱᱚᱣᱟ ᱦᱟᱸᱜ ᱤᱧ ᱩᱭᱦᱟᱹᱨᱮᱜᱼᱟ, ᱦᱟᱯᱮ ᱥᱮ ᱢᱟᱨᱟᱝ ᱵᱚᱦᱚᱜ ᱦᱚᱲ ᱥᱟᱞᱟᱜ ᱜᱟᱞᱢᱟᱨᱟᱣ ᱠᱟᱛᱮ ᱯᱟᱪᱷᱮᱫ ᱟᱵᱚ ᱦᱩᱰᱤᱧ ᱦᱚᱲᱟᱜ ᱡᱟᱦᱟᱸ ᱠᱟᱛᱷᱟ ᱡᱚᱛᱚ ᱦᱚᱲᱟᱜ ᱚᱱᱛᱚᱨ ᱨᱮ ᱛᱟᱹᱯᱩᱜᱚᱜ ᱠᱷᱟᱱ ᱯᱟᱪᱷᱮᱫ ᱠᱚ ᱩᱭᱦᱟᱹᱨ ᱫᱟᱲᱮᱭᱟᱜ ᱛᱟᱵᱚᱱᱟ᱾ ᱚᱱᱟ ᱜᱮ ᱱᱟᱦᱟᱜ ᱠᱩᱞᱤ ᱛᱚᱞᱟᱥ ᱫᱚ ᱦᱟᱸᱜ ᱦᱩᱭᱩᱜ ᱠᱟᱱᱟ ᱱᱟᱦᱟᱜ, ᱡᱟᱦᱟᱱᱟᱜ ᱠᱚᱫᱚ ᱵᱟᱝᱟ ᱱᱟᱦᱟᱜ᱾ ᱦᱮᱞᱳ᱾ ᱦᱮᱸ᱾ ᱨᱚᱲ ᱵᱟᱝ ᱟᱸᱡᱚᱢᱚᱜ ᱠᱟᱱ ᱛᱟᱦᱮᱸᱫ᱾ ᱦᱳᱭ, ᱦᱳᱭ, ᱱᱮᱴᱣᱟᱨᱠ ᱯᱨᱚᱵᱞᱮᱢ᱾ ᱦᱳᱭ, ᱟᱫᱚ ᱢᱟ, ᱟᱢ ᱥᱟᱞᱟᱜ ᱨᱚᱯᱚᱲ ᱠᱟᱛᱮ ᱟᱹᱰᱤ ᱱᱟᱯᱟᱭ ᱵᱩᱡᱷᱟᱹᱣ ᱮᱱᱟ᱾ ᱟᱫᱚ ᱱᱚᱣᱟ ᱜᱮᱵᱚ ᱩᱭᱦᱟᱹᱨᱚᱜ ᱠᱟᱱ ᱛᱟᱦᱮᱸᱫ, ᱯᱟᱪᱷᱮᱫ ᱟᱵᱚ ᱦᱩᱰᱤᱧ ᱦᱚᱲ ᱠᱚᱣᱟᱜ ᱱᱚᱣᱟ ᱢᱚᱪᱟ ᱟᱲᱟᱝ ᱠᱟᱛᱷᱟ ᱠᱚᱛᱮ ᱡᱟᱦᱟᱸ ᱦᱨᱤᱫᱚᱭ ᱛᱟᱞᱟᱨᱮ ᱯᱟᱪᱮᱫ ᱛᱟᱠᱮᱨ ᱛᱟᱨᱠᱚᱜᱼᱟ, ᱪᱮ ᱠᱚ ᱩᱭᱦᱟᱹᱨ ᱧᱟᱢ ᱛᱟᱵᱚᱱᱟ ᱡᱚᱛᱚ ᱢᱟᱨᱟᱝ ᱵᱚᱦᱚᱜ ᱠᱚ, ᱡᱮ ᱥᱟᱹᱨᱤᱜᱮ ᱟᱵᱚᱣᱟᱜ ᱢᱤᱫᱚᱜ ᱨᱮᱱᱟᱜ ᱠᱟᱛᱷᱟ ᱵᱚ ᱢᱮᱱᱮᱜᱼᱟ, ᱟᱫᱚ ᱱᱚᱝᱠᱟ ᱦᱟᱱᱟ ᱱᱟᱣᱟ ᱫᱷᱚᱨᱚᱢ ᱨᱮ ᱨᱟᱪᱟᱜ ᱞᱮᱱᱠᱷᱟᱱ ᱢᱟ ᱦᱟᱸᱜ ᱢᱤᱫ ᱢᱟ ᱵᱟᱝ ᱩᱭᱦᱟᱹᱨᱚᱜ ᱠᱟᱱᱟ᱾ ᱟᱫᱚ ᱚᱱᱟ ᱛᱟᱞᱟ ᱛᱮᱜᱮ ᱱᱟᱦᱟᱜ ᱦᱟᱹᱱᱤ ᱱᱟᱹᱭ ᱢᱟᱨᱟᱝ ᱦᱚᱲ ᱥᱟᱞᱟᱜ ᱜᱟᱞᱢᱟᱨᱟᱣ ᱠᱟᱛᱮ ᱛᱩᱞᱟᱹ ᱡᱚᱠᱷᱟ ᱦᱩᱭᱩᱜ ᱠᱟᱱᱟ, ᱟᱪᱪᱷᱟ, ᱱᱚᱣᱟ ᱨᱮ ᱥᱚᱢᱵᱷᱚᱵ ᱦᱩᱭᱩᱜᱼᱟ ᱪᱮ ᱵᱟᱝᱟ, ᱱᱤᱭᱟᱹ ᱠᱟᱛᱷᱟ ᱠᱚᱜᱮ ᱱᱟᱦᱟᱜ᱾ ᱴᱷᱤᱠ ᱜᱮᱭᱟ, ᱢᱟ ᱟᱢ ᱦᱚᱸ ᱚᱠᱛᱚ ᱚᱰᱚᱠ ᱠᱟᱛᱮ ᱟᱹᱰᱤ ᱱᱟᱯᱟᱭ ᱠᱟᱛᱷᱟᱢ ᱜᱟᱞᱚᱪᱟᱫ ᱵᱚᱱᱟ, ᱟᱨ ᱱᱚᱝᱠᱟ ᱜᱮ ᱡᱩᱫᱤ ᱚᱠᱛᱚ ᱠᱚ ᱟᱨᱦᱚᱸ ᱧᱟᱢᱚᱜᱼᱟ, ᱡᱮ ᱟᱨᱦᱚᱸ ᱩᱭᱦᱟᱹᱨ ᱠᱚ ᱡᱩᱫᱤ ᱱᱚᱝᱠᱟ ᱜᱮ ᱢᱚᱱᱮᱨᱮ ᱥᱮᱛᱮᱧᱚᱜᱼᱟ, ᱮᱱᱠᱷᱟᱱ ᱵᱚ ᱜᱟᱞᱢᱟᱨᱟᱣᱟ ᱱᱟᱦᱟᱜ᱾ ᱦᱮᱸ, ᱦᱮᱸ, ᱢᱟ, ᱡᱚᱦᱟᱨ ᱜᱮ, ᱢᱟ, ᱦᱮᱸ, ᱵᱷᱟᱹᱜᱤ ᱛᱟᱦᱮᱱ ᱴᱷᱤᱠ, ᱢᱟ, ᱡᱚᱦᱟᱨ ᱜᱮ, ᱡᱚᱦᱟᱨ ᱜᱮ᱾